ᱥᱟᱹᱜᱩᱱ ᱫᱟᱨᱟᱢ ᱥᱟᱱᱟᱢ ᱠᱚ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱜᱮ᱾ ᱤᱧ ᱜᱮ ᱟᱯᱮ ᱠᱚᱧ ᱢᱟᱱᱚᱥ᱾ ᱫᱮᱞᱟ ᱵᱚᱱ ᱟᱫᱚ ᱵᱚᱱ ᱱᱚᱣᱟ ᱵᱷᱤᱰᱤᱭᱳ ᱨᱮ ᱟᱨ ᱢᱤᱫᱴᱟᱝ ᱥᱟᱛᱟᱢ ᱟᱹᱜᱩ ᱠᱟᱛᱮ ᱦᱮᱡ ᱟᱠᱟᱱᱟ᱾ ᱪᱮᱫ ᱢᱮᱱᱟᱜᱼᱟ ᱱᱚᱣᱟ ᱵᱷᱤᱰᱤᱭᱳ ᱨᱮ ᱥᱟᱛᱟᱢ, ᱚᱱᱟ ᱵᱚᱱ ᱧᱮᱞᱟ᱾ ᱫᱮᱞᱟ ᱵᱚᱱ ᱛᱚᱵᱮ ᱵᱚᱱ ᱮᱦᱚᱵ ᱞᱮᱜᱮ᱾ ᱱᱚᱜᱼᱚᱭ ᱱᱟᱦᱟᱜ ᱚᱱᱟ ᱦᱚᱲ ᱦᱚᱯᱚᱱ ᱵᱳᱭ ᱜᱮ ᱱᱟᱦᱟᱜ ᱵᱚᱱ ᱯᱟᱲᱦᱟᱜᱼᱟ᱾ ᱱᱚᱜᱼᱚ ᱱᱚᱝᱠᱟ ᱱᱟᱦᱟᱜ ᱛᱟᱵᱚᱱ ᱪᱤᱛᱟᱹᱨ ᱢᱮᱱᱟᱜᱼᱟ ᱪᱮᱛᱟᱱ ᱨᱮ᱾ ᱟᱨ ᱚᱞ ᱟᱠᱟᱫ ᱠᱤᱱ ᱜᱚᱢᱠᱮ ᱵᱟᱲᱦᱟ ᱵᱮᱥᱨᱟ ᱛᱤᱠᱤᱱ᱾ ᱟᱨ ᱛᱮᱦᱮᱧ ᱫᱚ ᱱᱟᱦᱟᱜ ᱵᱚᱱ ᱯᱟᱲᱦᱟᱜᱼᱟ ᱦᱚᱲ ᱦᱚᱯᱚᱱ᱾ ᱟᱨ ᱟᱹᱰᱤ ᱟᱥᱪᱚᱨᱡᱚ ᱠᱟᱛᱷᱟ, ᱟᱹᱰᱤ ᱦᱟᱦᱟᱲᱟ ᱠᱟᱛᱷᱟ, ᱟᱵᱚ ᱜᱮ ᱦᱚᱲ ᱦᱚᱯᱚᱱ ᱢᱟ, ᱟᱨ ᱜᱮ ᱦᱚᱲ ᱦᱚᱯᱚᱱ ᱯᱟᱲᱦᱟᱜᱼᱟ᱾ ᱦᱳᱭ, ᱦᱚᱲ ᱦᱚᱯᱚᱱ ᱜᱮᱵᱚᱱ ᱯᱟᱲᱦᱟᱜᱼᱟ᱾ ᱪᱮᱫ ᱠᱤᱱ ᱚᱞ ᱟᱠᱟᱫ ᱜᱚᱢᱠᱮ ᱛᱟᱹᱠᱤᱱ? ᱟᱫᱚ ᱵᱷᱤᱰᱤᱭᱳ ᱮᱛᱚᱦᱚᱵ ᱢᱟᱲᱟᱝ ᱨᱮ ᱱᱤᱱᱟᱹᱜ ᱤᱧ ᱱᱮᱦᱚᱨᱮᱫ ᱵᱚᱱᱟ, ᱵᱷᱤᱰᱤᱭᱳ ᱫᱚ ᱢᱩᱪᱟᱹᱫ ᱵᱷᱳᱨ ᱜᱮᱵᱚᱱ ᱧᱮᱞ ᱢᱟ᱾ ᱟᱨ ᱚᱠᱟ ᱠᱚᱨᱮ ᱪᱮᱫ ᱠᱚ ᱵᱟᱵᱚ ᱵᱩᱡᱷᱟᱹᱣ ᱫᱟᱲᱮᱭᱟᱜ ᱠᱟᱱᱟ, ᱚᱱᱟ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱫᱚ ᱫᱮᱞᱟ ᱵᱚᱱ ᱮᱦᱚᱵ ᱞᱮᱜᱮ᱾ ᱟᱵᱚ ᱫᱚᱵᱚ ᱦᱚᱲ ᱦᱚᱯᱚᱱ ᱠᱟᱱᱟ᱾ ᱞᱟᱲᱠᱟ, ᱢᱩᱸᱰᱟᱹ, ᱢᱟᱦᱞᱮ ᱟᱨ ᱵᱤᱨ ᱦᱚᱲ ᱠᱚᱦᱚᱸ ᱟᱵᱚᱨᱤᱱ ᱜᱟᱬᱟ ᱠᱟᱱᱟ ᱠᱚ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱢᱩᱸᱰᱟᱹ, ᱢᱟᱦᱞᱮ, ᱵᱤᱨ ᱦᱚᱲ ᱠᱚ, ᱩᱱᱠᱩ ᱡᱚᱛᱚ ᱟᱵᱚᱨᱮᱱ ᱜᱟᱬᱟ ᱠᱚᱜᱮ᱾ ᱟᱵᱚ ᱡᱚᱛᱚ ᱜᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱜᱟᱬᱟ ᱠᱟᱱᱟ ᱵᱚ᱾ ᱢᱩᱱᱩ ᱨᱮᱫᱚ ᱡᱚᱛᱚ ᱜᱮ ᱟᱵᱚ ᱫᱚ ᱦᱚᱲ ᱦᱚᱯᱚᱱ ᱵᱚ ᱛᱟᱦᱮᱸ ᱠᱟᱱᱟ᱾ ᱢᱮᱱᱫᱚ ᱟᱯᱟᱱ ᱟᱹᱯᱤᱱ ᱡᱟᱭᱜᱟ ᱨᱮ ᱟᱹᱰᱤ ᱟᱹᱰᱤ ᱫᱤᱱ ᱛᱟᱦᱮᱸ ᱛᱟᱦᱮᱸ ᱛᱤᱱᱟᱹᱜ ᱠᱷᱟᱹᱠᱤ ᱟᱨ ᱟᱪᱟᱨ ᱠᱚᱨᱮ ᱵᱚ ᱟᱯᱟᱫ ᱤᱫᱤᱭᱮᱱ ᱛᱮ ᱥᱟᱱᱛᱟᱲ, ᱞᱟᱲᱠᱟ, ᱢᱩᱸᱰᱟᱹ, ᱢᱟᱦᱞᱮ, ᱵᱤᱨ ᱦᱚᱲ ᱛᱷᱚᱠ ᱨᱮᱵᱚᱱ ᱦᱟᱹᱴᱤᱧ ᱟᱠᱟᱱᱟ᱾ ᱤᱠᱷᱟᱹᱱ ᱟᱲᱟᱝ ᱟᱨ ᱯᱟᱹᱨᱥᱤ ᱫᱚ ᱢᱤᱫ ᱞᱮᱠᱟᱱ ᱜᱮᱭᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱟᱵᱚ ᱫᱚ ᱢᱩᱲ ᱫᱚ ᱱᱟᱦᱟᱜ ᱡᱚᱛᱚ ᱜᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱜᱟᱬᱟ ᱠᱟᱱ ᱜᱮᱭᱟ ᱵᱚᱱ᱾ ᱢᱮᱱᱠᱷᱟᱱ ᱟᱯᱟᱱ ᱟᱹᱯᱤᱱ ᱡᱟᱭᱜᱟ ᱟᱨ ᱵᱟᱝᱢᱟ ᱵᱷᱮᱜᱟᱨ ᱵᱷᱮᱜᱟᱨ ᱡᱟᱭᱜᱟ ᱨᱮ ᱛᱟᱦᱮᱸ ᱛᱟᱦᱮᱸ ᱛᱮ, ᱟᱹᱰᱤ ᱫᱤᱱ ᱛᱟᱦᱮᱸ ᱛᱟᱦᱮᱸ ᱛᱮ, ᱟᱨ ᱚᱱᱠᱟ ᱵᱚᱸᱜᱟ ᱵᱩᱨᱩ ᱠᱚ ᱟᱨ ᱵᱟᱝᱢᱟ ᱡᱟᱦᱟᱱᱟᱜ ᱦᱚᱸ ᱟᱪᱟᱨ ᱵᱤᱪᱟᱹᱨ ᱠᱚ ᱟᱯᱟᱫ ᱟᱹᱯᱤᱫ ᱛᱮ ᱵᱚ ᱦᱤᱲᱤᱧ ᱦᱤᱯᱤᱲᱤᱧ ᱟᱠᱟᱱᱟ ᱟᱨ ᱵᱟᱝᱢᱟ ᱵᱚᱱ ᱟᱯᱟᱫ ᱟᱠᱟᱱᱟ ᱟᱨ ᱵᱟᱝ ᱦᱟᱹᱴᱤᱧ ᱟᱠᱟᱱᱟ ᱢᱩᱸᱰᱟᱹ, ᱢᱟᱦᱞᱮ, ᱞᱟᱲᱠᱟ ᱟᱨ ᱵᱟᱝᱢᱟ ᱥᱟᱱᱛᱟᱲ ᱟᱨ ᱵᱟᱝᱢᱟ ᱵᱩᱨᱩ ᱦᱚᱲ ᱠᱚ᱾ ᱢᱮᱱᱠᱷᱟᱱ ᱟᱵᱚ ᱠᱚᱣᱟᱜ ᱯᱟᱹᱨᱥᱤ ᱫᱚ ᱟᱨ ᱟᱲᱟᱝ ᱫᱚ ᱢᱤᱫ ᱞᱮᱠᱟᱱ ᱜᱮᱭᱟ᱾ ᱟᱨ ᱚᱱᱟ ᱠᱷᱚᱱ ᱫᱮᱞᱟ ᱟᱨ ᱜᱮ ᱢᱟᱲᱟᱝ ᱥᱮᱫ ᱵᱚᱱ ᱯᱟᱲᱦᱟᱜᱼᱟ᱾ ᱟᱵᱚ ᱫᱚ ᱥᱟᱹᱛ ᱫᱤᱥᱚᱢ ᱨᱮ ᱟᱹᱰᱤ ᱫᱤᱱ ᱱᱚᱜ ᱛᱟᱦᱮᱸ ᱮᱱᱛᱮ ᱥᱟᱱᱛᱟᱲ ᱵᱚ ᱧᱩᱛᱩᱢᱮᱱᱟ᱾ ᱦᱳᱭ, ᱥᱟᱹᱨᱤ ᱠᱟᱛᱷᱟ ᱜᱮ᱾ ᱟᱵᱚ ᱫᱚ ᱥᱟᱹᱛ ᱫᱤᱥᱚᱢ ᱟᱨ ᱵᱟᱝᱢᱟ ᱥᱤᱧᱚᱛ ᱫᱤᱥᱚᱢ ᱨᱮ ᱢᱮᱱᱟᱜ ᱟᱠᱟᱫ ᱵᱚᱱ ᱛᱮᱜᱮ ᱱᱟᱦᱟᱜ ᱥᱟᱹᱛ ᱠᱷᱚᱱ ᱜᱮ ᱥᱟᱱᱛᱟᱲ ᱟᱨ ᱵᱟᱝᱢᱟ ᱦᱟᱱᱛᱟᱲ ᱦᱟᱱᱛᱟᱲ ᱛᱮᱜᱮ ᱱᱟᱦᱟᱜ ᱛᱟᱦᱮᱸ ᱦᱟᱱᱛᱟᱲ ᱦᱟᱱᱛᱟᱲ ᱛᱮᱜᱮ ᱥᱟᱱᱛᱟᱲ᱾ ᱟᱫᱚ ᱱᱚᱣᱟ ᱫᱚ ᱥᱟᱹᱨᱤ ᱠᱟᱛᱷᱟ ᱜᱮ᱾ ᱥᱟᱹᱛ ᱫᱤᱥᱚᱢ ᱨᱮ ᱟᱨ ᱵᱟᱝ ᱥᱤᱧᱚᱛ ᱫᱤᱥᱚᱢ ᱨᱮᱜᱮ ᱟᱵᱚ ᱫᱚ ᱢᱮᱱᱟᱜ ᱟᱠᱟᱫ ᱵᱚᱱᱟ᱾ ᱫᱮᱞᱟ ᱵᱚᱱ ᱢᱟᱲᱟᱝ ᱥᱮᱫ ᱵᱚᱱ ᱯᱟᱲᱦᱟᱜᱼᱟ᱾ ᱟᱵᱚ ᱟᱹᱰᱤ ᱱᱚᱣᱟ ᱵᱤᱨ ᱵᱷᱟᱨᱚᱛ ᱫᱤᱥᱚᱢ ᱫᱚ ᱟᱵᱚᱨᱮᱱ ᱦᱟᱯᱲᱟᱢ ᱠᱚᱜᱮ ᱠᱚ ᱪᱤᱭᱟᱹ ᱟᱨ ᱟᱹᱢᱤᱱ ᱢᱟᱲᱟᱝ ᱞᱮᱫᱼᱟ᱾ ᱦᱳᱭ, ᱚᱱᱟ ᱫᱚ ᱥᱟᱹᱨᱤ ᱠᱟᱛᱷᱟ ᱜᱮ᱾ ᱱᱚᱣᱟ ᱟᱵᱚ ᱵᱷᱟᱨᱚᱛ ᱫᱤᱥᱚᱢ ᱟᱨ ᱵᱟᱝᱢᱟ ᱱᱚᱣᱟ ᱵᱤᱨ ᱵᱷᱟᱨᱚᱛ ᱫᱤᱥᱚᱢ, ᱱᱚᱣᱟ ᱫᱚ ᱱᱟᱦᱟᱜ ᱟᱵᱚᱨᱮᱱ ᱦᱟᱯᱲᱟᱢ ᱠᱚᱜᱮ ᱢᱟᱲᱟᱝ ᱠᱚ ᱪᱤᱭᱟᱹ ᱧᱟᱢ ᱞᱟᱜᱼᱟ ᱟᱨ ᱵᱟᱝ ᱠᱚ ᱧᱟᱢ ᱞᱟᱜᱼᱟ᱾ ᱚᱱᱟ ᱛᱟᱭᱚᱢ ᱟᱨ ᱪᱮᱫ ᱢᱮᱱᱟᱜᱼᱟ, ᱫᱮᱞᱟ ᱵᱚᱱ ᱧᱮᱞᱟ᱾ ᱟᱵᱚᱨᱮᱱ ᱦᱟᱯᱲᱟᱢ ᱫᱚ ᱥᱤᱧᱚᱛ ᱫᱤᱥᱚᱢ ᱠᱚ ᱧᱩᱛᱩᱢ ᱞᱮᱫᱼᱟ᱾ ᱦᱳᱭ, ᱚᱱᱟ ᱫᱚ ᱥᱟᱹᱨᱤ ᱠᱟᱛᱷᱟ ᱜᱮ ᱱᱟᱦᱟᱜ᱾ ᱟᱵᱚᱨᱮᱱ ᱦᱟᱯᱲᱟᱢ ᱠᱚᱫᱚ ᱱᱚᱣᱟ ᱵᱷᱟᱨᱚᱛ ᱫᱤᱥᱚᱢ ᱫᱚ ᱥᱤᱧᱚᱛ ᱫᱤᱥᱚᱢ ᱠᱚ ᱧᱩᱛᱩᱢ ᱞᱮᱫᱼᱟ᱾ ᱡᱮᱦᱮᱛᱩ ᱟᱵᱚ ᱢᱟᱲᱟᱝ ᱠᱷᱚᱱ ᱢᱮᱱᱟᱜ ᱟᱠᱟᱫ ᱵᱚᱱᱟ, ᱟᱵᱚ ᱜᱮ ᱡᱚᱛᱚ ᱠᱷᱚᱱ ᱢᱟᱨᱮ ᱦᱚᱲ ᱟᱨ ᱵᱟᱝᱟ ᱟᱵᱚᱨᱮᱱ ᱦᱟᱯᱲᱟᱢ ᱠᱚ ᱢᱟᱨᱮ ᱦᱚᱲ ᱠᱟᱱᱟ ᱛᱟᱦᱮᱸᱫ, ᱟᱨ ᱵᱟᱝᱟ ᱟᱵᱚ ᱦᱚᱸ ᱱᱟᱜ ᱟᱠᱚᱨᱮᱱ ᱜᱟᱬᱟ ᱠᱷᱟᱱ ᱟᱵᱚ ᱦᱚᱸ ᱱᱟᱜ ᱵᱚᱱ ᱦᱟᱯᱲᱟᱢ, ᱢᱟᱱᱮ ᱢᱟᱨᱮ ᱦᱚᱲ ᱠᱟᱱ ᱜᱮᱭᱟ ᱱᱟᱦᱟᱜ ᱵᱚᱱ ᱢᱮᱱ ᱞᱮᱠᱷᱟᱱ ᱫᱚ, ᱢᱤᱫ ᱞᱮᱠᱟᱛᱮ ᱧᱮᱞ ᱞᱮᱠᱷᱟᱱ᱾ ᱟᱫᱚ ᱩᱱ ᱡᱚᱦᱚᱜ ᱪᱮᱫᱟᱜ ᱠᱚ ᱥᱤᱧᱚᱛ ᱫᱤᱥᱚᱢ ᱠᱚ ᱧᱩᱛᱩᱢ ᱞᱟᱜᱼᱟ? ᱪᱮᱫᱟᱜ ᱪᱮ ᱟᱵᱚ ᱚᱱᱟ ᱥᱤᱧᱚᱛ ᱫᱤᱥᱚᱢ ᱟᱨ ᱵᱟᱝ ᱵᱷᱟᱨᱚᱛ ᱫᱤᱥᱚᱢ ᱫᱚ ᱜᱚᱴᱟ ᱯᱟᱦᱴᱟ ᱛᱮᱜᱮ ᱮᱥᱮᱫ ᱟᱠᱟᱱᱟ ᱫᱟᱜ ᱟᱨ ᱵᱩᱨᱩ ᱛᱮᱜᱮ᱾ ᱚᱱᱟ ᱛᱮᱜᱮ ᱱᱟᱦᱟᱜ ᱥᱤᱧ ᱮᱥᱮᱫ ᱟᱠᱟᱱᱟ᱾ ᱚᱲᱟᱜ ᱠᱚ ᱡᱟᱦᱟᱸ ᱞᱮᱠᱟ ᱵᱚᱱ ᱠᱩᱞᱩᱯ ᱮᱥᱮᱫ ᱠᱟᱜ ᱠᱟᱱᱟ, ᱥᱤᱧ ᱮᱥᱮᱫ ᱠᱟᱜ ᱵᱚᱱ, ᱟᱨ ᱟᱛᱚᱢ ᱫᱚ ᱜᱚᱴᱟ ᱱᱟᱦᱟᱜ ᱠᱟᱸᱛ, ᱢᱤᱫ ᱴᱷᱮᱱ ᱫᱚ ᱫᱩᱣᱟᱹᱨ, ᱚᱱᱟ ᱦᱚᱸᱵᱚᱱ ᱥᱤᱧ ᱠᱟᱜ ᱠᱷᱟᱱ ᱫᱚ ᱥᱤᱧ ᱦᱩᱭᱱᱟ ᱪᱮ ᱵᱟᱝ? ᱚᱱᱠᱟᱜᱮ ᱱᱚᱣᱟ ᱦᱚᱸ ᱜᱚᱴᱟ ᱚᱱᱟ ᱥᱟᱢᱟᱝ ᱯᱟᱪᱮ ᱮᱛᱚᱢ ᱠᱚᱧᱮ ᱜᱚᱴᱟ ᱥᱮᱫ ᱠᱷᱚᱱ ᱜᱮ ᱫᱟᱜ ᱟᱨ ᱵᱩᱨᱩ ᱛᱮ ᱮᱥᱮᱫ ᱟᱠᱟᱱᱟ ᱢᱮᱱᱛᱮ ᱱᱟᱦᱟᱜ ᱥᱤᱧᱚᱛ ᱫᱤᱥᱚᱢ ᱫᱚᱠᱚ ᱧᱩᱛᱩᱢ ᱞᱮᱫᱼᱟ᱾ ᱟᱵᱚᱨᱮᱱ ᱦᱟᱯᱲᱟᱢ ᱠᱚᱜᱮ ᱱᱚᱣᱟ ᱫᱤᱥᱚᱢ ᱨᱮᱱᱟᱝ ᱵᱤᱨ ᱵᱩᱨᱩ ᱫᱟᱨᱮ ᱱᱟᱹᱲᱤ ᱠᱟᱛᱮ ᱠᱩᱞ ᱵᱟᱱᱟ ᱵᱤᱧ ᱥᱟᱶ ᱛᱟᱯᱟᱢ ᱠᱟᱛᱮ ᱟᱹᱛᱩ ᱠᱚ ᱛᱮᱸᱜᱮᱱ ᱞᱮᱫᱼᱟ ᱟᱨ ᱜᱟᱲ ᱠᱚ ᱵᱮᱨᱮᱫ ᱞᱮᱫᱼᱟ᱾ ᱦᱟᱯᱲᱟᱢ ᱠᱚ ᱛᱤ ᱨᱮᱜᱮ ᱨᱟᱯᱟᱡᱽ ᱟᱹᱭᱫᱟᱹᱨᱤ ᱦᱚᱸ ᱛᱟᱦᱮᱸ ᱠᱟᱱᱟ᱾ ᱦᱳᱭ, ᱱᱚᱜᱼᱚ ᱱᱟ ᱱᱟᱦᱟᱜ ᱡᱚᱛᱚ ᱠᱷᱚᱱᱟᱜ ᱤᱭᱟᱹ ᱨᱮᱫᱚ ᱤᱢᱯᱚᱨᱴᱮᱱᱴ, ᱡᱟᱦᱟᱱᱟᱜ ᱠᱚ ᱢᱮᱱᱟ ᱤᱝᱞᱤᱥ ᱛᱮ᱾ ᱟᱫᱚ ᱱᱚᱜᱼᱚᱭ ᱟᱵᱚᱨᱮᱱ ᱦᱟᱯᱲᱟᱢ ᱠᱚᱜᱮ ᱟᱨ ᱵᱟᱝᱢᱟ ᱦᱟᱲᱟᱢ ᱵᱩᱲᱦᱤ ᱠᱚ ᱱᱟᱦᱟᱜ, ᱡᱟᱦᱟᱸᱭ ᱢᱟᱲᱟᱝ ᱟᱹᱜᱤᱞ ᱦᱟᱯᱲᱟᱢ ᱠᱚ ᱱᱟᱦᱟᱜ ᱡᱟᱦᱟᱸ ᱠᱚ ᱢᱮᱛᱟ ᱠᱚᱣᱟ, ᱩᱱᱠᱩ ᱜᱮ ᱱᱟᱦᱟᱜ ᱛᱟᱵᱚᱱᱟ ᱥᱤᱧᱚᱛ ᱫᱤᱥᱚᱢ ᱨᱮᱫᱚ, ᱥᱤᱧᱚᱛ ᱫᱤᱥᱚᱢ ᱨᱮᱱᱟᱝ ᱵᱤᱨ ᱵᱩᱨᱩ ᱫᱟᱨᱮ ᱱᱟᱹᱲᱤ ᱠᱷᱚᱱ ᱠᱩᱞ ᱵᱟᱱᱟ ᱠᱚ ᱥᱟᱶ ᱛᱟᱯᱟᱢ ᱠᱟᱛᱮ, ᱦᱳᱭ, ᱠᱩᱞ ᱵᱟᱱᱟ ᱠᱚ, ᱦᱟᱹᱛᱤ ᱠᱚ, ᱠᱩᱞ ᱵᱟᱱᱟ ᱠᱚ, ᱵᱤᱧ ᱠᱚ ᱥᱟᱶ ᱛᱟᱯᱟᱢ ᱠᱟᱛᱮ ᱠᱚ ᱛᱮᱸᱜᱮᱱ ᱞᱮᱫᱼᱟ ᱱᱚᱣᱟ ᱟᱹᱛᱩ ᱫᱚ᱾ ᱟᱨ ᱜᱟᱲ ᱠᱚ ᱵᱮᱨᱮᱫ ᱞᱮᱫᱼᱟ᱾ ᱜᱟᱲ ᱢᱟᱱᱮ ᱫᱚ ᱱᱟᱦᱟᱜ ᱡᱟᱦᱮᱨ ᱜᱟᱲ ᱛᱟᱵᱚᱱ, ᱟᱵᱚᱣᱟᱜ ᱱᱟᱦᱟᱜ ᱡᱟᱦᱟᱸ ᱵᱚᱸᱜᱟ ᱛᱷᱟᱱ᱾ ᱩᱲᱤᱭᱟᱹ ᱠᱚᱣᱟᱜ ᱡᱟᱦᱟᱸ ᱞᱮᱠᱟ ᱢᱮᱱᱟᱜᱼᱟ ᱢᱩᱱᱫᱽᱨᱤ ᱠᱚ ᱟᱨ ᱪᱮᱫ ᱠᱚ ᱱᱟᱦᱟᱜ ᱚᱱᱠᱟ ᱢᱚᱴᱷᱚ ᱯᱚᱴᱷᱚ ᱪᱮᱫ ᱠᱚ ᱢᱮᱱᱟᱜᱼᱟ, ᱟᱵᱚᱣᱟᱜ ᱫᱚ ᱱᱟᱦᱟᱜ ᱡᱟᱦᱮᱨ ᱜᱟᱲ ᱠᱟᱱᱟ ᱵᱚᱱ᱾ ᱡᱟᱦᱮᱨ ᱜᱟᱲ ᱠᱟᱱᱟ ᱛᱟᱵᱚᱱ ᱟᱵᱚ ᱵᱚᱸᱜᱟ ᱛᱷᱟᱱ ᱫᱚ᱾ ᱚᱱᱟ ᱠᱚ ᱛᱮᱸᱜᱮᱱ ᱞᱮᱫᱼᱟ᱾ ᱦᱟᱯᱲᱟᱢ ᱠᱚ ᱛᱤ ᱨᱮᱜᱮ ᱨᱟᱯᱟᱡᱽ ᱟᱹᱭᱫᱟᱹᱨᱤ, ᱱᱚᱜᱼᱚ ᱱᱟ ᱱᱟᱦᱟᱜ ᱛᱟᱵᱚᱱ ᱨᱟᱯᱟᱡᱽ ᱟᱹᱭᱫᱟᱹᱨᱤ᱾ ᱩᱱ ᱡᱚᱦᱚᱜ ᱧᱮᱞ ᱯᱮ, ᱟᱵᱚᱱ ᱟᱹᱰᱤ ᱦᱟᱦᱟᱲᱟ ᱠᱟᱛᱷᱟ, ᱟᱵᱚᱨᱮᱱ ᱦᱟᱯᱲᱟᱢ ᱠᱚ ᱛᱤᱥ ᱨᱮᱪᱚ ᱛᱤᱥ ᱨᱮᱠᱚ ᱛᱟᱦᱮᱸ ᱠᱟᱱᱟ᱾ ᱩᱱᱠᱩ ᱩᱱᱟᱹᱜ, ᱟᱵᱚᱨᱮᱱ ᱦᱟᱯᱲᱟᱢ ᱴᱷᱮᱱ ᱩᱱᱟᱹᱜ ᱵᱚᱸᱜᱟ ᱫᱟᱲᱮ ᱪᱮ ᱟᱨ ᱵᱟᱝ ᱩᱭᱦᱟᱹᱨ ᱫᱟᱲᱮ ᱛᱟᱦᱮᱸ ᱠᱟᱱᱟ, ᱩᱱ ᱡᱚᱦᱚᱜ ᱟᱠᱚ ᱨᱟᱯᱟᱡᱽ ᱟᱹᱭᱫᱟᱹᱨᱤ ᱦᱚᱸ ᱩᱱ ᱡᱚᱦᱚᱜ ᱨᱮᱠᱚ ᱵᱮᱱᱟᱣ ᱞᱮᱫ ᱛᱟᱦᱮᱸᱫ᱾ ᱢᱮᱱᱠᱷᱟᱱ ᱟᱵᱚᱣᱟᱜ ᱟᱹᱭᱫᱟᱹᱨᱤ ᱠᱚᱜᱮ ᱧᱮᱞ ᱛᱮᱜᱮ ᱱᱟᱦᱟᱜ ᱱᱤᱛᱚᱜ ᱫᱚ ᱠᱳᱨᱴ ᱠᱚᱪᱟᱹᱨᱤ ᱠᱚ ᱟᱨ ᱵᱟᱝ ᱡᱟᱦᱟᱱᱟᱜ ᱠᱚᱫᱚ ᱵᱮᱱᱟᱣ ᱟᱠᱟᱱᱟ ᱱᱟᱦᱟᱜ᱾ ᱟᱨ ᱵᱟᱝ ᱪᱟᱹᱞᱩ ᱟᱠᱟᱱᱟ ᱱᱤᱛᱚᱜ ᱢᱟ ᱠᱳᱨᱴ ᱠᱚᱪᱟᱹᱨᱤ, ᱯᱩᱞᱤᱥ ᱚᱱᱠᱟ ᱱᱟᱦᱟᱜ ᱪᱮᱫ ᱫᱩᱱᱤᱭᱟᱹ ᱪᱟᱹᱞᱩ ᱟᱠᱟᱱᱟ᱾ ᱢᱟᱲᱟᱝ ᱫᱚ ᱩᱱ ᱡᱚᱦᱚᱜ ᱪᱚᱲᱟᱜ ᱵᱟᱠᱷᱨᱟ ᱪᱮ ᱟᱨ ᱵᱟᱝᱢᱟ ᱪᱮᱫ ᱠᱚ ᱱᱟᱦᱟᱜ ᱚᱱᱠᱟ ᱵᱟᱹᱲᱤᱡᱟᱜ ᱠᱚ ᱟᱞᱚ ᱦᱩᱭᱩᱜ ᱢᱟ, ᱟᱹᱭᱫᱟᱹᱨᱤ, ᱨᱟᱯᱟᱪᱟᱜ ᱟᱹᱭᱫᱟᱹᱨᱤ ᱛᱟᱦᱮᱸ ᱠᱟᱱᱟ, ᱟᱨ ᱵᱟᱝ ᱠᱳᱨᱴ ᱠᱚᱪᱟᱹᱨᱤ ᱩᱱ ᱡᱚᱦᱚᱜ ᱟᱠᱚᱣᱟᱜ ᱛᱟᱦᱮᱸ ᱠᱟᱱᱟ ᱪᱮ, ᱩᱱ ᱡᱚᱦᱚᱜ ᱵᱮᱲᱟ ᱨᱮᱱᱟᱜ, ᱩᱱ ᱡᱚᱦᱚᱜ ᱠᱷᱚᱱ ᱟᱵᱚᱨᱮᱱ ᱦᱟᱯᱲᱟᱢ ᱠᱚ ᱟᱨ ᱵᱟᱝᱢᱟ ᱥᱟᱱᱛᱟᱲ ᱟᱨ ᱵᱟᱝ ᱢᱩᱸᱰᱟᱹ ᱢᱟᱦᱞᱮ ᱠᱚ ᱱᱟᱦᱟᱜ ᱡᱟᱦᱟᱸ ᱵᱚᱱ ᱢᱮᱱᱟᱜ ᱵᱚᱱᱟ ᱯᱤᱞᱪᱩ ᱦᱟᱲᱟᱢ ᱟᱨ ᱯᱤᱞᱪᱩ ᱨᱮᱱ ᱵᱩᱰᱷᱤ ᱜᱟᱬᱟ ᱠᱚ ᱠᱟᱱᱟ ᱵᱚᱱ᱾ ᱩᱱ ᱡᱚᱦᱚᱜ ᱠᱷᱚᱱ ᱩᱱᱟᱹᱜ ᱛᱟᱵᱚᱱ ᱩᱭᱦᱟᱹᱨ ᱫᱟᱲᱮ ᱛᱟᱦᱮᱸ ᱠᱟᱱᱟ᱾ ᱩᱱ ᱡᱚᱦᱚᱜ ᱟᱵᱚ ᱢᱟᱱᱮ ᱩᱱ ᱡᱚᱦᱚᱜ ᱠᱷᱚᱱ ᱜᱮ ᱱᱟᱦᱟᱜ ᱛᱟᱵᱚᱱ ᱟᱹᱛᱩ ᱫᱤᱥᱚᱢ ᱨᱮ ᱡᱟᱦᱟᱱᱟᱜ, ᱱᱮᱛᱟᱨ ᱢᱟ ᱠᱳᱨᱴ ᱠᱚᱪᱟᱹᱨᱤ ᱠᱟᱱᱟ, ᱢᱟᱲᱟᱝ ᱫᱚ ᱛᱟᱦᱮᱱ ᱢᱟᱹᱡᱷᱤ ᱟᱠᱷᱲᱟ ᱟᱨ ᱵᱟᱝᱢᱟ ᱢᱟᱹᱡᱷᱤ ᱦᱚᱲ, ᱢᱟᱹᱡᱷᱤ ᱢᱚᱬᱮ ᱦᱚᱲ ᱠᱚ ᱩᱱᱠᱩᱣᱟᱜ ᱤᱭᱟᱹᱛᱮ ᱛᱟᱦᱮᱸ ᱠᱟᱱᱟ ᱱᱟᱦᱟᱜ᱾ ᱟᱫᱚ ᱱᱮᱛᱟᱨ ᱦᱚᱸ ᱢᱟᱹᱡᱷᱤ ᱟᱠᱷᱲᱟ ᱦᱚᱸ ᱢᱮᱱᱟᱜ ᱜᱮᱭᱟ, ᱢᱮᱱᱞᱮᱠᱷᱟᱱ ᱢᱟᱹᱡᱷᱤ ᱢᱚᱬᱮ ᱦᱚᱲ ᱠᱚᱦᱚᱸ ᱢᱮᱱᱟᱜ ᱠᱚᱣᱟ, ᱢᱮᱱᱠᱷᱟᱱ ᱚᱱᱟ ᱠᱚᱨᱮ ᱫᱚ ᱱᱮᱛᱟᱨ ᱫᱚ ᱟᱵᱚᱨᱮᱱ ᱦᱚᱲ ᱠᱚᱫᱚ ᱵᱟᱵᱚ ᱯᱟᱹᱛᱭᱟᱹᱣᱟᱜ ᱠᱟᱱᱟ᱾ ᱱᱮᱛᱟᱨ ᱫᱚ ᱠᱳᱨᱴ ᱠᱚᱪᱟᱹᱨᱤ ᱵᱚᱱ ᱥᱮᱱᱚᱜ ᱠᱟᱱᱟ, ᱟᱹᱭᱤᱱ ᱠᱟᱹᱱᱩᱱ ᱫᱩᱱᱤᱭᱟᱹ᱾ ᱚᱱᱟ ᱟᱵᱚᱣᱟᱜ ᱫᱚ ᱢᱩᱲ ᱫᱚ ᱱᱟᱦᱟᱜ ᱛᱟᱵᱚᱱ ᱢᱟᱹᱡᱷᱤ ᱟᱠᱷᱲᱟ ᱟᱨ ᱵᱟᱝᱟ ᱢᱟᱹᱡᱷᱤ ᱜᱮ ᱱᱟᱦᱟᱜ ᱛᱟᱵᱚᱱ ᱡᱚᱡᱽ ᱟᱨ ᱵᱟᱝᱢᱟ ᱢᱚᱬᱮ ᱦᱚᱲ ᱫᱚ ᱱᱟᱦᱟᱜ ᱟᱵᱚ ᱠᱚᱜᱮ, ᱟᱵᱚ ᱜᱮ ᱟᱵᱚᱨᱮᱱ, ᱟᱵᱚᱣᱟᱜ ᱵᱟᱹᱲᱤᱡ ᱵᱩᱜᱤ ᱵᱟᱹᱲᱤᱡ ᱵᱚᱱ ᱵᱟᱪᱷᱚᱱᱟ, ᱚᱱᱟ ᱛᱟᱵᱚᱱ ᱛᱟᱦᱮᱸ ᱠᱟᱱᱟ᱾ ᱤᱱᱟᱹ ᱛᱟᱭᱚᱢ ᱪᱮᱫ ᱮᱱᱟ? ᱟᱵᱚᱣᱟᱜ ᱡᱟᱱᱟᱢ ᱠᱟᱹᱦᱱᱤ ᱫᱚ ᱥᱟᱨᱱᱟ ᱫᱷᱚᱨᱚᱢ ᱦᱤᱛᱟᱹᱞ ᱟᱨ ᱵᱟᱯᱞᱟ ᱵᱤᱱᱛᱤ ᱠᱷᱚᱱ ᱵᱟᱰᱟᱭ ᱧᱟᱢᱚᱜᱼᱟ᱾ ᱱᱚᱰᱮ ᱱᱟᱦᱟᱜ ᱤᱧ ᱞᱟᱹᱭᱮᱫᱼᱟ ᱛᱟᱵᱚᱱ ᱟᱵᱚᱣᱟᱜ ᱡᱟᱱᱟᱢ ᱠᱟᱹᱦᱱᱤ᱾ ᱟᱵᱚᱣᱟᱜ ᱡᱟᱱᱟᱢ ᱠᱟᱹᱦᱱᱤ ᱫᱚ ᱚᱠᱟ ᱠᱷᱚᱱ ᱧᱟᱢᱚᱜᱼᱟ ᱟᱨ ᱵᱟᱝ ᱚᱠᱟ ᱠᱷᱚᱱ ᱵᱚᱱ ᱵᱟᱲᱟᱭ ᱧᱟᱢ ᱫᱟᱲᱮᱭᱟᱜᱼᱟ? ᱠᱟᱹᱦᱱᱤ ᱫᱚ ᱥᱟᱨᱱᱟ ᱫᱷᱚᱨᱚᱢ ᱟᱨ ᱦᱤᱛᱟᱹᱞ ᱟᱨ ᱵᱟᱯᱞᱟ ᱵᱤᱱᱛᱤ ᱠᱷᱚᱱ ᱵᱟᱲᱟᱭ ᱧᱟᱢᱚᱜᱼᱟ᱾ ᱟᱫᱚ ᱱᱚᱰᱮ ᱱᱟᱦᱟᱜ ᱛᱟᱵᱚᱱ ᱠᱩᱠᱞᱤᱧ ᱫᱚᱦᱚᱭᱮᱫᱼᱟ, ᱟᱹᱞᱤᱧ ᱫᱚ ᱱᱟᱦᱟᱜ ᱵᱟᱹᱞᱤᱧ ᱵᱟᱲᱟᱭᱟ ᱱᱚᱜᱼᱚ ᱱᱟ ᱠᱟᱛᱷᱟ ᱫᱚ, ᱵᱟᱯᱞᱟ ᱵᱤᱱᱛᱤ ᱠᱷᱚᱱ ᱦᱚᱸ ᱧᱟᱢᱚᱜᱼᱟ ᱪᱮ ᱵᱟᱝᱟ, ᱚᱱᱟ ᱫᱚ ᱱᱟᱦᱟᱜ ᱛᱟᱵᱚᱱ ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ᱾ ᱡᱩᱫᱤ ᱧᱟᱢᱚᱜᱼᱟ ᱮᱱᱠᱷᱟᱱ ᱦᱳᱭ, ᱢᱮᱱᱟᱜ ᱜᱮᱭᱟ ᱢᱟᱲᱟᱝ ᱠᱷᱚᱱ, ᱟᱨ ᱟᱹᱞᱤᱧ ᱫᱚ ᱱᱟᱦᱟᱜ ᱵᱟᱹᱞᱤᱧ ᱵᱟᱲᱟᱭ ᱧᱟᱢ ᱟᱠᱟᱫ ᱪᱮ ᱵᱩᱦᱤ ᱠᱚᱨᱮ ᱱᱟᱦᱟᱜ ᱟᱹᱣᱨᱤᱧ ᱯᱟᱲᱦᱟᱣ ᱧᱟᱢᱟ ᱤᱱᱟᱹᱜ ᱵᱷᱳᱨ ᱫᱚ᱾ ᱟᱫᱚ ᱱᱤᱱᱟᱹᱜ ᱞᱤᱧ ᱯᱟᱹᱛᱭᱟᱹᱜ ᱠᱟᱱ ᱜᱮᱭᱟ, ᱯᱟᱹᱛᱭᱟᱹᱣ ᱫᱚ ᱡᱮᱢᱚᱱ ᱦᱳᱭ, ᱱᱚᱣᱟ ᱫᱚ ᱢᱮᱱᱟᱜ ᱟᱠᱟᱫ ᱜᱮᱭᱟ ᱯᱟᱞᱮ, ᱚᱱᱟ ᱨᱮᱜᱮ ᱥᱮ ᱜᱚᱢᱠᱮ ᱛᱟᱹᱠᱤᱱ ᱠᱤᱱ ᱚᱞ ᱟᱠᱟᱫ, ᱠᱷᱟᱹᱞᱤ ᱨᱮ ᱟᱫᱚ ᱠᱤᱱ ᱚᱞᱟ ᱜᱚᱢᱠᱮ ᱛᱟᱹᱠᱤᱱ? ᱵᱟᱝᱟ, ᱢᱮᱱᱟᱜ ᱟᱠᱟᱫ ᱜᱮᱭᱟ ᱯᱟᱞᱮ᱾ ᱟᱫᱚ ᱱᱟᱦᱟᱜ ᱱᱚᱣᱟ ᱠᱩᱠᱞᱤᱧ ᱫᱚᱦᱚ ᱟᱠᱟᱫᱼᱟ, ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ, ᱱᱚᱣᱟ ᱵᱟᱯᱞᱟ ᱵᱤᱱᱛᱤ ᱠᱚᱨᱮ ᱠᱷᱚᱱ ᱦᱚᱸ ᱟᱵᱚᱣᱟᱜ ᱡᱟᱱᱟᱢ ᱠᱟᱹᱦᱱᱤ ᱫᱚ ᱧᱟᱢᱚᱜ ᱜᱮᱭᱟ ᱪᱮ ᱵᱟᱝᱟ ᱢᱮᱱᱛᱮ᱾ ᱦᱳ, ᱫᱮᱞᱟ ᱤᱱᱟᱹ ᱯᱚᱨᱮ ᱵᱚᱱ ᱮᱦᱚᱵ ᱞᱮᱜᱮ᱾ ᱟᱵᱚ ᱫᱚ ᱥᱟᱨᱱᱟ ᱫᱷᱚᱨᱚᱢ ᱢᱟᱱᱟᱣ ᱟᱨ ᱡᱟᱦᱮᱨ ᱵᱚᱸᱜᱟ ᱥᱮᱵᱟ ᱦᱚᱲ ᱠᱟᱱᱟ ᱵᱚ᱾ ᱦᱳᱭ, ᱱᱚᱜᱼᱚ ᱱᱟ ᱱᱟᱦᱟᱜ ᱟᱨ ᱢᱤᱫᱴᱟᱝ ᱤᱢᱯᱚᱨᱴᱮᱱᱴ᱾ ᱚᱠᱟᱭᱮᱱᱟ? ᱟᱵᱚ ᱫᱚ ᱥᱟᱨᱱᱟ ᱫᱷᱚᱨᱚᱢ ᱢᱟᱱᱟᱣ ᱟᱨ ᱡᱟᱦᱮᱨ ᱵᱚᱸᱜᱟ ᱥᱮᱵᱟ ᱫᱮᱵᱟ ᱦᱚᱲ ᱠᱟᱱᱟ ᱵᱚᱱ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱨ ᱟᱵᱚᱣᱟᱜ ᱫᱚ ᱱᱟᱦᱟᱜ ᱡᱟᱦᱮᱨ ᱜᱟᱲ ᱜᱮ ᱱᱟᱦᱟᱜ ᱵᱚᱸᱜᱟ ᱛᱷᱟᱱ ᱫᱚ᱾ ᱱᱮᱛᱟᱨ ᱡᱮᱱᱟᱨᱮᱥᱚᱱ ᱫᱚ ᱟᱫᱚ ᱚᱱᱟ ᱫᱚ ᱱᱟᱦᱟᱜ ᱵᱟᱵᱚ ᱴᱷᱤᱠᱟᱹᱭᱮᱫᱼᱟ᱾ ᱢᱚᱱᱫᱤᱨ ᱦᱚᱸ ᱟᱨ ᱵᱟᱝᱟ ᱢᱚᱴᱷ ᱦᱚᱸ ᱟᱨ ᱵᱟᱝᱟ ᱢᱩᱨᱛᱤ ᱠᱚᱜᱮ ᱵᱚᱱ ᱵᱚᱸᱜᱟᱭᱟ, ᱢᱮᱱᱠᱷᱟᱱ ᱟᱵᱚᱨᱮᱱ ᱡᱤᱱᱛᱟᱹ ᱵᱚᱸᱜᱟ ᱟᱨ ᱵᱟᱝᱢᱟ ᱢᱟᱨᱮ ᱦᱟᱯᱲᱟᱢ ᱠᱚᱨᱮ ᱠᱷᱚᱱ ᱠᱚ ᱵᱚᱸᱜᱟ ᱟᱹᱜᱩ ᱟᱠᱟᱫ ᱫᱟᱨᱮ ᱱᱟᱹᱲᱤ ᱠᱚ ᱟᱨ ᱚᱸᱰᱮ ᱜᱮ ᱟᱵᱚ ᱥᱮᱵᱟ ᱫᱮᱵᱟᱭᱮᱫ ᱠᱚᱣᱟ ᱵᱚᱸᱜᱟ ᱵᱩᱨᱩ ᱠᱚ ᱧᱩᱛᱩᱢ ᱛᱮ᱾ ᱟᱨ ᱚᱱᱟ ᱠᱚ ᱵᱩᱜᱤ ᱱᱟᱯᱟᱭ ᱜᱮ ᱪᱟᱹᱞᱩ ᱟᱠᱟᱱᱟ᱾ ᱧᱮᱞ ᱢᱮᱥᱮ ᱡᱟᱦᱮᱨ ᱨᱮ ᱥᱟᱹᱲᱤᱢ ᱞᱟᱛᱟᱨ ᱨᱮ ᱟᱨ ᱵᱟᱝᱢᱟ ᱚᱱᱟ ᱥᱟᱨᱡᱚᱢ ᱵᱩᱴᱟᱹ ᱨᱮᱜᱮ ᱵᱚᱸᱜᱟᱭᱮᱫᱼᱟ ᱵᱚᱱ, ᱚᱱᱟ ᱜᱮ ᱛᱟᱵᱚᱱ ᱟᱵᱚ ᱡᱟᱦᱮᱨ ᱛᱷᱟᱱ ᱫᱚ᱾ ᱟᱨ ᱚᱱᱟ ᱜᱮ ᱛᱟᱵᱚᱱ ᱢᱟᱨᱟᱝ ᱵᱚᱸᱜᱟ ᱵᱩᱨᱩ ᱟᱨ ᱵᱟᱝᱢᱟ ᱫᱤᱥᱚᱢ ᱡᱟᱠ ᱦᱚᱸ ᱚᱱᱟ ᱛᱮᱜᱮ ᱛᱚᱞ ᱟᱠᱟᱱᱟ, ᱚᱱᱟ ᱵᱚᱸᱜᱟ ᱫᱟᱲᱮ ᱠᱚᱛᱮ ᱜᱮ᱾ ᱢᱮᱱ ᱞᱮᱠᱷᱟᱱ ᱚᱱᱟ ᱯᱷᱳᱴᱳ ᱢᱩᱨᱛᱤ ᱡᱟᱦᱟᱱᱟᱜ ᱩᱲᱤᱭᱟ ᱠᱚ ᱫᱤᱠᱩ ᱠᱚ ᱟᱜ ᱛᱮᱫᱚ ᱢᱚᱱᱫᱤᱨ ᱯᱷᱚᱱᱫᱤᱨ ᱚᱱᱟ ᱠᱚᱫᱚ ᱛᱟᱵᱚᱱ ᱟᱵᱚᱣᱟᱜ ᱫᱚ ᱱᱟᱦᱟᱜ ᱵᱟᱝ ᱠᱟᱱᱟ, ᱱᱤᱱᱟᱹᱜ ᱤᱧ ᱢᱮᱛᱟᱵᱚᱱ ᱠᱟᱱᱟ᱾ ᱟᱫᱚ ᱡᱩᱫᱤ ᱢᱟᱱᱮ ᱵᱷᱩᱞ ᱜᱮᱞᱤᱧ ᱞᱟᱹᱭᱮᱫ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱫᱚ ᱟᱹᱞᱤᱧᱟᱜ ᱩᱭᱦᱟᱹᱨ ᱚᱱᱟ ᱜᱮ ᱛᱟᱵᱚᱱ ᱟᱵᱚᱣᱟᱜ ᱵᱚᱸᱜᱟ ᱵᱩᱨᱩ ᱫᱚ ᱟᱨ ᱵᱟᱝ ᱵᱚᱸᱜᱟ ᱵᱩᱨᱩ ᱛᱷᱟᱱ ᱫᱚ ᱛᱟᱵᱚᱱ᱾ ᱟᱨ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱟᱱ ᱠᱷᱟᱱ ᱵᱚᱱ, ᱟᱵᱚ ᱫᱚ ᱥᱟᱨᱱᱟ ᱫᱷᱚᱨᱚᱢ ᱦᱚᱲ ᱠᱟᱱ ᱜᱮᱭᱟ ᱵᱚᱱ᱾ ᱤᱱᱟᱹ ᱛᱟᱭᱚᱢ ᱫᱚ ᱪᱮᱫ ᱢᱮᱱᱟᱜᱼᱟ ᱧᱮᱞᱟᱵᱚᱱ ᱫᱮᱞᱟ᱾ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱟᱭᱳ ᱵᱟᱵᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱩᱱᱠᱤᱱ ᱡᱮᱦᱮᱛᱩ ᱵᱩᱴᱟᱹ ᱠᱟᱱᱟ ᱠᱤᱱ ᱟᱨ ᱵᱟᱝᱢᱟ ᱢᱩᱬ ᱦᱚᱲ ᱠᱟᱱᱟ ᱠᱤᱱ, ᱩᱱᱠᱤᱱ ᱫᱚ ᱟᱭᱳ ᱵᱟᱵᱟ ᱠᱟᱱᱟ ᱠᱤᱱ᱾ ᱢᱟᱨᱟᱝ ᱵᱩᱨᱩ, ᱡᱟᱦᱮᱨ ᱮᱨᱟ ᱟᱨ ᱵᱟᱝᱢᱟ ᱡᱟᱦᱮᱨ ᱟᱭᱳ, ᱞᱤᱴᱟᱹ, ᱢᱚᱬᱮ ᱠᱚ ᱛᱩᱨᱩᱭ ᱠᱚᱫᱚ ᱫᱤᱥᱚᱢ ᱵᱚᱸᱜᱟ, ᱛᱩᱨᱩᱭ ᱠᱚ ᱫᱤᱥᱚᱢ ᱵᱚᱸᱜᱟ ᱠᱷᱚᱱ ᱠᱟᱱ ᱛᱟᱵᱚᱱᱟᱠᱚ᱾ ᱱᱩᱠᱩ ᱫᱚ ᱥᱟᱶᱛᱟ ᱨᱤᱱ ᱵᱚᱸᱜᱟ ᱠᱟᱱ ᱛᱟᱵᱚ᱾ ᱦᱳᱭ, ᱱᱩᱠᱩ ᱱᱟᱦᱟᱜ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱟᱵᱚᱨᱮᱱ ᱟᱭᱳ ᱟᱨ ᱵᱟᱵᱟ᱾ ᱤᱱᱟᱹ ᱛᱟᱭᱚᱢ ᱠᱟᱛᱮ ᱢᱟᱨᱟᱝ ᱵᱩᱨᱩ, ᱡᱟᱦᱮᱨ ᱟᱭᱳ ᱟᱨ ᱵᱟᱝ ᱡᱟᱦᱮᱨ ᱟᱭᱳ, ᱞᱤᱴᱟᱹ, ᱢᱚᱬᱮ ᱠᱚ ᱛᱩᱨᱩᱭ ᱠᱚ, ᱱᱩᱠᱩ ᱠᱚᱫᱚ ᱱᱟᱦᱟᱜ ᱟᱵᱚᱨᱮᱱ ᱵᱚᱸᱜᱟ ᱵᱩᱨᱩ ᱠᱟᱱᱟ ᱠᱚ ᱟᱨ ᱵᱟᱝᱢᱟ ᱫᱷᱚᱨᱚᱢ ᱵᱟᱵᱟ᱾ ᱩᱱᱠᱩ ᱠᱚᱫᱚ ᱱᱟᱦᱟᱜ ᱡᱚᱛᱚ ᱟᱵᱚᱨᱮᱱ ᱵᱚᱸᱜᱟ ᱵᱩᱨᱩ ᱠᱟᱱᱟ ᱠᱚ᱾ ᱱᱩᱠᱩ ᱠᱚᱣᱟᱜ ᱦᱚᱛᱮᱛᱮ ᱟᱨ ᱵᱟᱝᱢᱟ ᱱᱩᱠᱩᱣᱟᱜ ᱛᱷᱩᱢ ᱫᱟᱲᱮ ᱛᱮᱜᱮ ᱫᱤᱥᱚᱢ ᱪᱟᱹᱞᱩ ᱟᱠᱟᱱᱟ᱾ ᱥᱟᱹᱨᱤᱜᱮ ᱥᱟᱱᱛᱟᱲ ᱟᱨ ᱵᱟᱝᱢᱟ ᱠᱷᱮᱨᱣᱟᱲ ᱵᱚᱱ ᱵᱟᱧᱪᱟᱣ ᱟᱠᱟᱱᱟ᱾ ᱡᱩᱫᱤ ᱱᱩᱠᱩᱣᱟᱜ ᱛᱷᱩᱢ ᱫᱟᱲᱮ ᱵᱟᱭ ᱛᱟᱦᱮᱸ ᱠᱚᱜ ᱠᱷᱟᱱ, ᱟᱵᱚ ᱫᱚ ᱛᱤᱥ ᱨᱮ ᱪᱚ ᱱᱟᱦᱟᱜ ᱵᱚᱱ ᱞᱮᱵᱮᱫ ᱞᱚᱦᱚᱢ ᱦᱚᱪᱚ ᱠᱚᱜ ᱟᱨ ᱵᱟᱝᱢᱟ ᱞᱮᱵᱮᱫ ᱞᱚᱴᱚᱢ ᱦᱚᱪᱚ ᱠᱚᱜ᱾ ᱟᱨ ᱡᱩᱫᱤ ᱚᱠᱚᱭ ᱠᱚ ᱵᱟᱵᱚ ᱵᱟᱲᱟᱭ ᱟᱠᱟᱫ ᱱᱚᱣᱟ ᱨᱮᱱᱟᱜ ᱠᱟᱹᱦᱱᱤ ᱠᱚ, ᱠᱷᱮᱨᱣᱟᱲ ᱵᱤᱨ ᱵᱚᱱ ᱯᱟᱲᱦᱟᱣᱟ, ᱚᱸᱰᱮ ᱪᱮᱫ ᱞᱮᱠᱟ ᱟᱛᱮ ᱟᱵᱚ ᱠᱷᱮᱨᱣᱟᱲ ᱡᱟᱹᱛᱤ ᱠᱚ ᱞᱮᱵᱮᱫ ᱞᱚᱴᱚᱢᱮᱫ ᱵᱚᱱ ᱛᱟᱦᱮᱸᱫ ᱪᱮ ᱠᱚ ᱞᱮᱵᱮᱫ ᱤᱭᱟᱹ ᱩᱛᱟᱹᱨᱮᱫ ᱵᱚᱱ ᱛᱟᱦᱮᱸᱫ ᱫᱟᱹᱱᱢᱤ ᱠᱚ, ᱚᱱᱟ ᱯᱚᱛᱚᱵ ᱵᱚᱱ ᱯᱟᱲᱦᱟᱜᱼᱟ᱾ ᱟᱨ ᱵᱟᱝᱢᱟ ᱚᱱᱟ ᱨᱮᱱᱟᱜ ᱵᱷᱤᱰᱤᱭᱳ ᱦᱚᱸᱧ ᱟᱹᱜᱩᱭᱟ, ᱡᱩᱫᱤ ᱵᱚᱱ ᱠᱚᱢᱮᱱᱴ ᱠᱷᱟᱱ ᱫᱚ ᱵᱷᱤᱰᱤᱭᱳ ᱚᱱᱟ ᱠᱷᱮᱨᱣᱟᱲ ᱵᱤᱨ᱾ ᱟᱫᱚ ᱚᱱᱟ ᱫᱚ ᱥᱟᱹᱨᱤ ᱠᱟᱛᱷᱟ ᱜᱮ, ᱱᱩᱠᱩ ᱜᱮ ᱱᱟᱦᱟᱜ ᱛᱟᱵᱚᱱ ᱵᱚᱸᱜᱟ ᱵᱩᱨᱩ ᱠᱟᱱᱟ ᱠᱚ ᱛᱟᱵᱚᱱ᱾ ᱤᱱᱟᱹ ᱛᱟᱭᱚᱢ ᱱᱩᱠᱩ ᱫᱚ ᱥᱟᱶᱛᱟ ᱨᱤᱱ ᱵᱚᱸᱜᱟ ᱠᱟᱱ ᱛᱟᱵᱚᱱᱟ ᱠᱚ᱾ ᱦᱳᱭ, ᱚᱱᱟ ᱫᱚ ᱥᱟᱹᱨᱤ ᱠᱟᱛᱷᱟ ᱜᱮ᱾ ᱱᱩᱠᱩ ᱵᱷᱮᱜᱮᱫ ᱟᱯᱟᱱ ᱟᱹᱯᱤᱱ ᱨᱤᱱ ᱟᱵᱜᱮ ᱟᱨ ᱜᱚᱲᱟ ᱵᱚᱸᱜᱟ ᱦᱚᱸ ᱢᱮᱱᱟᱜ ᱠᱚ ᱛᱟᱵᱚᱱᱟ᱾ ᱦᱳᱭ, ᱱᱩᱠᱩ ᱱᱟᱦᱟᱜ ᱡᱟᱦᱟᱸᱭ ᱛᱟᱵᱚᱱ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱠᱚ, ᱟᱨ ᱵᱟᱝ ᱫᱷᱚᱨᱚᱢ ᱵᱟᱵᱟ ᱠᱚ, ᱥᱟᱱᱟᱢ ᱵᱚᱸᱜᱟ ᱵᱩᱨᱩ ᱱᱟᱦᱟᱜ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱟᱨ ᱵᱟᱝ ᱡᱟᱦᱮᱨ ᱵᱚᱱ ᱫᱮᱵᱟ ᱥᱮᱵᱟᱭᱮᱫ ᱠᱚᱣᱟ, ᱱᱩᱠᱩ ᱥᱟᱶᱛᱮ ᱟᱨᱜᱮ ᱟᱵᱚᱨᱮᱱ ᱟᱯᱟᱱ ᱟᱹᱯᱤᱱ ᱵᱚᱸᱜᱟ ᱵᱩᱨᱩ ᱢᱮᱱᱟᱜ ᱠᱚᱣᱟ᱾ ᱪᱤᱠᱟᱹᱛᱮ? ᱟᱵᱚ ᱢᱟ ᱟᱯᱟᱱ ᱟᱹᱯᱤᱱ ᱡᱟᱹᱛᱤ ᱨᱮ ᱢᱮᱱᱟᱜ ᱟᱠᱟᱫ ᱵᱚᱱᱟ ᱪᱮ ᱵᱟᱝᱟ? ᱡᱮᱢᱚᱱ ᱦᱟᱸᱥᱫᱟ, ᱴᱩᱰᱩ, ᱢᱟᱹᱨᱰᱤ, ᱠᱤᱥᱠᱩ, ᱵᱮᱥᱨᱟ, ᱚᱱᱠᱟ ᱢᱮᱱᱟᱜ ᱟᱠᱟᱫ ᱵᱚᱱᱟ ᱪᱮ ᱵᱟᱝᱟ? ᱡᱚᱛᱚ ᱜᱮ ᱱᱟᱦᱟᱜ ᱡᱟᱦᱮᱨ ᱜᱟᱲ ᱨᱮᱵᱚᱱ ᱵᱚᱸᱜᱟᱜ ᱠᱟᱱᱟ, ᱢᱮᱱᱠᱷᱟᱱ ᱟᱯᱟᱱ ᱟᱹᱯᱤᱱ ᱵᱚᱸᱜᱟ ᱫᱚ ᱱᱟᱦᱟᱜ ᱚᱠᱚᱭ ᱛᱮᱠᱚ? ᱟᱵᱚᱨᱮᱱ ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ, ᱱᱩᱠᱩ ᱫᱚ ᱱᱟᱦᱟᱜ ᱛᱟᱵᱚᱱ ᱵᱷᱮᱜᱟᱨ ᱵᱷᱮᱜᱟᱨ ᱵᱚᱱ ᱵᱚᱸᱜᱟᱭᱮᱫ ᱠᱚᱣᱟ᱾ ᱦᱳᱭ, ᱱᱩᱠᱩ, ᱚᱱᱟ ᱫᱚ ᱡᱚᱛᱚ ᱡᱟᱹᱛᱤ ᱫᱚ ᱵᱟᱭ ᱥᱚᱢᱟᱱᱟ, ᱚᱱᱟ ᱫᱚ ᱵᱷᱮᱜᱟᱨ ᱵᱷᱮᱜᱟᱨ ᱵᱚᱱ ᱵᱚᱸᱜᱟᱭᱮᱫ ᱠᱚᱣᱟ᱾ ᱟᱨ ᱦᱟᱯᱲᱟᱢ ᱵᱚᱸᱜᱟ ᱫᱚ ᱱᱟᱦᱟᱜ ᱚᱠᱚᱭ ᱢᱟᱥᱮ? ᱵᱟᱲᱟᱭᱟᱵᱚᱱ ᱦᱟᱯᱲᱟᱢ ᱵᱚᱸᱜᱟ? ᱦᱟᱯᱲᱟᱢ ᱵᱚᱸᱜᱟ ᱫᱚ ᱩᱱᱠᱩ ᱠᱟᱱᱟ ᱠᱚ ᱡᱟᱦᱟᱸᱭ ᱱᱟᱦᱟᱜ ᱟᱵᱚᱨᱤᱱ, ᱟᱵᱚ ᱱᱚᱰᱮ ᱯᱞᱟᱥ ᱯᱚᱭᱮᱱᱴ ᱢᱤᱫᱴᱟᱝ ᱧᱮᱞ ᱯᱮ ᱛᱟᱵᱚᱱ᱾ ᱫᱤᱠᱩ ᱠᱚᱫᱚ ᱜᱚᱡ ᱮᱱ ᱠᱷᱟᱱ ᱠᱚ ᱵᱟᱝ ᱜᱩᱨ ᱮᱱ ᱠᱷᱟᱱ ᱠᱚ ᱩᱱᱠᱩᱣᱟᱜ ᱵᱷᱟᱸᱰᱟᱱ ᱤᱭᱟᱹ ᱛᱮᱫᱚ ᱟᱠᱚ ᱫᱚ ᱪᱟᱵᱟᱭᱮᱱᱟ, ᱯᱷᱳᱴᱳ ᱢᱩᱨᱛᱤ ᱠᱚ ᱟᱠᱟ ᱠᱮᱫᱼᱟ, ᱟᱠᱚᱣᱟᱜ ᱫᱚ ᱪᱟᱵᱟᱭᱮᱱᱟ᱾ ᱢᱮᱱᱠᱷᱟᱱ ᱟᱵᱚ ᱫᱚ ᱱᱩᱱᱟᱹᱜ ᱥᱚᱨᱚᱲᱟ, ᱱᱤᱱᱟᱹᱜ ᱥᱚᱨᱮᱥᱟ ᱛᱟᱵᱚᱱ ᱟᱵᱚ ᱠᱷᱮᱨᱣᱟᱲ ᱡᱟᱹᱛᱤ ᱟᱨ ᱵᱟᱝ ᱥᱟᱱᱛᱟᱲ ᱡᱟᱹᱛᱤ ᱟᱨ ᱵᱟᱝᱢᱟ ᱯᱤᱞᱪᱩ ᱦᱟᱲᱟᱢ ᱨᱮᱱ ᱜᱟᱬᱟ ᱠᱚ, ᱟᱵᱚ ᱦᱚᱲ ᱡᱟᱦᱟᱸᱭ ᱵᱚᱱ ᱛᱟᱦᱮᱸ ᱠᱚᱜᱼᱟ, ᱩᱱᱠᱤᱱ ᱫᱚ ᱜᱚᱡ ᱮᱱ ᱠᱷᱟᱱ ᱵᱚᱱ ᱵᱟᱝ ᱜᱩᱨ ᱮᱱ ᱠᱷᱟᱱ ᱵᱚᱱ, ᱩᱱᱠᱤᱱ ᱫᱚ ᱵᱷᱤᱛᱟᱹᱨ ᱚᱲᱟᱜ ᱨᱮ ᱡᱟᱭᱜᱟ ᱵᱚᱱ ᱮᱢᱟ ᱟᱹᱠᱤᱱ ᱠᱟᱱᱟ ᱟᱨ ᱵᱟᱝᱢᱟ ᱩᱢᱩᱞ ᱠᱚᱵᱚᱱ ᱟᱫᱮᱨᱮᱜᱼᱟ ᱱᱟᱦᱟᱜ, ᱡᱟᱦᱟᱱᱟᱜ ᱠᱚ ᱞᱟᱹᱭᱮᱜᱼᱟ᱾ ᱚᱱᱟ ᱠᱟᱛᱮ ᱩᱱᱠᱩ ᱜᱮ ᱱᱟᱦᱟᱜ ᱛᱟᱵᱚᱱ ᱦᱟᱯᱲᱟᱢ ᱵᱚᱸᱜᱟ ᱨᱮ ᱩᱱᱠᱩ ᱦᱚᱸᱠᱚ ᱦᱤᱥᱟᱹᱵᱚᱜᱼᱟ᱾ ᱡᱮᱢᱚᱱ ᱢᱮᱱ ᱞᱮᱠᱷᱟᱱ ᱟᱭᱳ ᱵᱟᱵᱟ ᱛᱟᱹᱠᱤᱱ ᱦᱚᱸ ᱩᱱᱠᱤᱱ ᱦᱟᱯᱲᱟᱢ ᱵᱚᱸᱜᱟ ᱨᱮᱠᱤᱱ ᱦᱤᱥᱟᱹᱵᱚᱜᱼᱟ᱾ ᱟᱨ ᱜᱮ ᱚᱱᱠᱟ ᱜᱮ ᱛᱟᱵᱚᱱ ᱡᱟᱦᱟᱸᱭ ᱜᱮ ᱱᱟᱦᱟᱜ ᱠᱚ ᱵᱟᱹᱭ ᱵᱟᱹᱭ ᱛᱮᱠᱚ ᱜᱚᱡ ᱜᱩᱨ ᱤᱫᱤᱜᱼᱟ, ᱩᱱᱠᱩ ᱫᱚ ᱦᱟᱯᱲᱟᱢ ᱵᱚᱸᱜᱟ ᱨᱮᱜᱮ ᱱᱟᱦᱟᱜ ᱠᱚ ᱦᱤᱥᱟᱹᱵ ᱤᱫᱤᱜᱼᱟ ᱵᱟᱹᱭ ᱵᱟᱹᱭ ᱛᱮ᱾ ᱩᱱᱠᱩ ᱱᱟᱦᱟᱜ ᱛᱟᱵᱚᱱ ᱦᱟᱯᱲᱟᱢ ᱵᱚᱸᱜᱟ, ᱩᱱᱠᱩ ᱧᱩᱛᱩᱢ ᱛᱮ ᱡᱟᱦᱟᱱᱟᱜ ᱦᱟᱺᱰᱤ ᱠᱚᱵᱚᱱ ᱵᱚᱸᱜᱟᱭᱟ ᱟᱨ ᱵᱟᱝᱢᱟ ᱡᱷᱟᱨ ᱫᱟᱜ, ᱛᱟᱯᱚᱱ ᱫᱟᱜ ᱪᱮ ᱪᱮᱫ, ᱚᱱᱟ ᱠᱚ ᱱᱟᱦᱟᱜ ᱵᱚᱱ ᱵᱚᱸᱜᱟᱭᱮᱜᱼᱟ᱾ ᱚᱱᱟ ᱠᱚᱫᱚ ᱩᱱᱠᱩ ᱦᱟᱯᱲᱟᱢ ᱵᱚᱸᱜᱟ ᱧᱩᱛᱩᱢ ᱛᱮ᱾ ᱴᱟᱺᱰᱤ ᱵᱚᱸᱜᱟ ᱨᱮᱦᱚᱸ ᱚᱱᱠᱟ ᱛᱟᱵᱚᱱ ᱢᱮᱱᱟᱜᱼᱟ, ᱵᱚᱸᱜᱟᱭᱮᱫ ᱜᱮᱭᱟ ᱵᱚᱱ ᱦᱟᱺᱰᱤ ᱠᱚ᱾ ᱟᱨ ᱜᱚᱲᱟ ᱵᱚᱸᱜᱟ ᱛᱟᱵᱚᱱ ᱵᱷᱮᱜᱟᱨ ᱵᱷᱮᱜᱟᱨ ᱟᱯᱟᱱ ᱟᱹᱯᱤᱱ ᱢᱮᱱᱟᱜ ᱜᱮᱭᱟ, ᱚᱱᱟ ᱵᱚᱱ ᱵᱟᱲᱟᱭ ᱜᱮᱭᱟ ᱡᱚᱛᱚ ᱠᱚᱜᱮ᱾ ᱟᱨ ᱡᱩᱫᱤ ᱜᱟᱹᱞᱛᱤ ᱞᱤᱧ ᱞᱟᱹᱭᱮᱫ ᱠᱷᱟᱱ, ᱵᱷᱩᱞ ᱜᱮᱞᱤᱧ ᱞᱟᱹᱭᱮᱫ ᱠᱷᱟᱱ, ᱚᱱᱟ ᱫᱚ ᱠᱚᱢᱮᱱᱴ ᱥᱮᱠᱥᱚᱱ ᱨᱮ ᱞᱟᱹᱭ ᱯᱮ᱾ ᱟᱫᱚ ᱤᱱᱟᱹ ᱛᱟᱭᱚᱢ ᱪᱮᱫ ᱦᱩᱭ ᱠᱟᱱᱟ, ᱫᱮᱞᱟ ᱵᱚᱱ ᱧᱮᱞᱟ ᱪᱮᱫ ᱢᱮᱱᱟᱜᱼᱟ᱾ ᱟᱵᱚ ᱫᱚ ᱢᱟᱭᱟᱢ ᱛᱮ ᱟᱹᱛᱩᱜ ᱦᱚᱲ ᱟᱨ ᱢᱤᱫ ᱵᱷᱤᱴᱩᱣᱟᱹᱜ ᱪᱮᱯᱮᱡ ᱦᱚᱲ ᱟᱨ ᱢᱤᱫ ᱢᱟᱹᱫᱮ ᱨᱮ ᱟᱹᱛᱤᱧ ᱦᱚᱲ ᱠᱟᱱᱟ ᱵᱚ᱾ ᱦᱳᱭ, ᱟᱵᱚ ᱫᱚ ᱥᱚᱛᱛᱚ ᱥᱟᱹᱨᱤ ᱠᱟᱛᱷᱟ ᱜᱮ ᱢᱟᱭᱟᱢ ᱛᱮ ᱟᱹᱛᱩᱜ ᱦᱚᱲ ᱟᱨ ᱢᱤᱫ ᱵᱷᱤᱴᱩᱣᱟᱹᱜ ᱪᱮᱯᱮᱡ, ᱢᱤᱫ ᱵᱷᱤᱴᱩᱣᱟᱹᱜ ᱪᱮᱯᱮᱡ ᱦᱚᱲ ᱠᱟᱱᱟ ᱵᱚᱱ᱾ ᱢᱟᱱᱮ ᱱᱟᱦᱟᱜ ᱟᱵᱚ ᱫᱚ ᱱᱚᱣᱟ ᱪᱮᱫ ᱢᱟᱥᱮ, ᱟᱵᱚ ᱫᱚ ᱡᱟᱦᱮᱨ ᱛᱷᱟᱱ ᱨᱮᱵᱚᱱ ᱵᱚᱸᱜᱟᱜ ᱠᱟᱱᱟ, ᱮᱱᱠᱷᱟᱱ ᱢᱤᱫ ᱥᱟᱶᱛᱮ ᱵᱚᱱ ᱦᱩᱭᱱᱟ ᱪᱮ ᱵᱟᱝᱟ? ᱟᱨ ᱦᱟᱺᱰᱤ ᱠᱚᱵᱚᱱ ᱵᱚᱸᱜᱟᱭᱮᱫᱼᱟ ᱥᱮ ᱱᱟᱦᱟᱜ ᱡᱚᱛᱚ ᱜᱮ ᱯᱷᱩᱲᱩᱜ ᱨᱮᱵᱚᱱ ᱵᱚᱸᱜᱟᱭᱮᱫᱼᱟ ᱪᱮ ᱥᱟᱨᱡᱚᱢ ᱥᱟᱠᱟᱢ ᱯᱷᱩᱲᱩᱜ ᱨᱮ ᱪᱮ ᱟᱨ ᱚᱠᱚᱭ ᱪᱮᱫ ᱱᱟᱦᱟᱜ ᱵᱚᱱ ᱵᱚᱸᱜᱟᱭᱮᱫᱼᱟ, ᱡᱚᱛᱚ ᱱᱟᱦᱟᱜ ᱚᱱᱟ ᱨᱮᱜᱮ᱾ ᱟᱨ ᱵᱟᱝ ᱱᱟᱦᱟᱜ ᱱᱚᱜᱼᱚᱭ ᱱᱟᱦᱟᱜ ᱛᱟᱵᱚᱱ ᱡᱟᱦᱟᱸ ᱱᱟᱦᱟᱜ ᱡᱚᱛᱚ ᱟᱯᱟᱱ ᱟᱹᱯᱤᱱ ᱵᱚᱸᱜᱟ ᱵᱩᱨᱩ ᱫᱚ ᱱᱟᱦᱟᱜ ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ ᱪᱷᱟᱰᱟ ᱠᱟᱛᱮ ᱡᱚᱛᱚ ᱜᱮ ᱱᱟᱦᱟᱜ ᱢᱤᱫ ᱨᱮᱜᱮ ᱵᱚᱱ ᱵᱚᱸᱜᱟᱜ ᱠᱟᱱᱟ᱾ ᱥᱟᱹᱨᱤ ᱜᱮ ᱡᱩᱫᱤᱢ ᱠᱷᱮᱨᱣᱟᱲ ᱠᱟᱱᱟ ᱟᱨ ᱵᱟᱝᱢᱟ ᱯᱤᱞᱪᱩ ᱜᱟᱲᱟ ᱨᱮᱱ ᱦᱚᱯᱚᱱ ᱠᱟᱱ ᱜᱮᱭᱟᱢ, ᱮᱱᱠᱷᱟᱱ ᱫᱚ ᱡᱚᱛᱚᱣᱟᱜ ᱜᱮ ᱱᱟᱦᱟᱜ ᱢᱤᱫ ᱜᱮ, ᱢᱮᱱᱠᱷᱟᱱ ᱜᱚᱲᱟ ᱵᱚᱸᱜᱟ, ᱴᱟᱺᱰᱤ ᱵᱚᱸᱜᱟ ᱟᱨ ᱦᱟᱯᱲᱟᱢ ᱵᱚᱸᱜᱟ ᱪᱷᱟᱰᱟ ᱛᱮᱜᱮ ᱱᱟᱦᱟᱜ ᱡᱚᱛᱚ ᱛᱟᱵᱚᱱ ᱢᱤᱫ ᱨᱮᱜᱮ ᱵᱚᱱ ᱵᱚᱸᱜᱟᱜ ᱠᱟᱱᱟ᱾ ᱥᱟᱨ ᱠᱟᱹᱯᱤ ᱫᱚ ᱟᱵᱚᱣᱟᱜ ᱫᱷᱚᱨᱚᱢ ᱥᱟᱯᱟᱵ ᱠᱟᱱᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱟᱜᱼᱥᱟᱨ, ᱥᱟᱨ ᱢᱟᱱᱮ ᱫᱚ ᱱᱟᱦᱟᱜ ᱟᱜᱼᱥᱟᱨ ᱠᱟᱹᱯᱤ, ᱱᱚᱣᱟ ᱫᱚ ᱛᱟᱵᱚᱱ ᱫᱷᱚᱨᱚᱢ ᱥᱟᱯᱟᱵ ᱠᱟᱱᱟ ᱟᱵᱚᱣᱟᱜ᱾ ᱱᱚᱣᱟ ᱦᱚᱸ ᱢᱤᱫ ᱞᱮᱠᱟᱛᱮ ᱢᱮᱱ ᱞᱮᱠᱷᱟᱱ ᱩᱨᱩᱢ ᱠᱟᱱᱟ, ᱩᱨᱩᱢ ᱦᱚᱸ ᱛᱟᱵᱚᱱ ᱢᱮᱱ ᱞᱮᱠᱷᱟᱱ᱾ ᱟᱨ ᱱᱚᱣᱟ ᱟᱜᱼᱥᱟᱨ ᱠᱟᱹᱯᱤ ᱛᱮᱜᱮ ᱟᱵᱚᱨᱮᱱ ᱵᱤᱨ ᱠᱚ ᱟᱨ ᱵᱟᱝᱢᱟ ᱡᱟᱦᱟᱱᱟᱜ ᱵᱤᱨ ᱠᱚ ᱛᱟᱦᱮᱸ ᱠᱟᱱᱟ ᱛᱟᱵᱚᱱ, ᱵᱟᱵᱟ ᱛᱤᱞᱠᱟᱹ ᱢᱟᱹᱡᱷᱤ ᱟᱨ ᱵᱟᱝ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱟᱨ ᱜᱮ ᱱᱚᱝᱠᱟ ᱟᱹᱰᱤ ᱜᱟᱱ ᱡᱮᱢᱚᱱ ᱵᱤᱨᱥᱟᱹ ᱢᱩᱱᱰᱟᱹ ᱟᱨ ᱵᱟᱝᱢᱟ ᱟᱹᱰᱤ ᱜᱟᱱ ᱦᱟᱸᱜ ᱱᱚᱝᱠᱟ ᱢᱮᱱᱟᱜ ᱠᱚᱣᱟ ᱯᱷᱨᱤᱰᱚᱢ ᱯᱷᱟᱭᱴᱟᱨ, ᱡᱟᱦᱟᱱᱟᱜ ᱠᱚ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱞᱟᱜᱼᱟ᱾ ᱥᱟᱫᱷᱤᱱᱚᱛᱟ ᱞᱟᱹᱜᱤᱫ ᱱᱟᱦᱟᱜ ᱟᱵᱚ ᱦᱟᱥᱟ ᱵᱷᱟᱥᱟ ᱟᱨ ᱟᱵᱚ ᱥᱟᱶᱛᱟ ᱟᱨ ᱵᱟᱝ ᱥᱟᱱᱛᱟᱲ ᱪᱮᱫ ᱞᱮᱠᱟ ᱢᱟᱲᱟᱝ ᱥᱮᱫ ᱵᱚᱱ ᱞᱟᱦᱟᱜᱼᱟ, ᱚᱱᱟ ᱞᱟᱹᱜᱤᱫ ᱠᱚ ᱞᱟᱹᱲᱦᱟᱹᱭ ᱞᱟᱜᱼᱟ ᱟᱨ ᱵᱟᱝ ᱡᱤᱣᱤ ᱠᱚ ᱟᱞᱟᱭ ᱞᱟᱜᱼᱟ᱾ ᱤᱱᱟᱹ ᱛᱟᱭᱚᱢ ᱪᱮᱫ ᱢᱮᱱᱟᱜᱼᱟ? ᱤᱱᱟᱹ ᱛᱟᱭᱚᱢ ᱠᱚᱲᱟ ᱠᱚᱣᱟᱜ ᱛᱤ ᱨᱮ ᱥᱤᱠᱷᱟᱹ, ᱱᱚᱜᱼᱚ ᱱᱟ ᱱᱟᱦᱟᱜ ᱤᱢᱯᱚᱨᱴᱮᱱᱴ᱾ ᱠᱚᱲᱟ ᱠᱚᱣᱟᱜ ᱛᱤ ᱨᱮ ᱥᱤᱠᱷᱟᱹ ᱟᱨ ᱠᱩᱲᱤ ᱠᱚᱣᱟᱜ ᱛᱤ ᱨᱮ ᱟᱨ ᱠᱚᱲᱟᱢ ᱨᱮ ᱠᱷᱚᱫᱟ ᱫᱚ ᱫᱷᱚᱨᱚᱢ ᱪᱤᱱᱦᱟᱹ ᱠᱟᱱ ᱛᱟᱵᱚᱱᱟ᱾ ᱦᱳᱭ, ᱠᱚᱲᱟ ᱠᱚᱫᱚ ᱱᱟᱦᱟᱜ ᱥᱤᱠᱷᱟᱹᱜ ᱟᱠᱚ, ᱠᱩᱲᱤ ᱠᱚᱫᱚ ᱠᱚ ᱠᱷᱚᱫᱟᱜᱼᱟ᱾ ᱢᱮᱱᱠᱷᱟᱱ ᱱᱚᱰᱮ ᱛᱟᱵᱚᱱ ᱠᱩᱠᱞᱤᱧ ᱫᱚᱦᱚᱭᱟ, ᱚᱱᱟ ᱠᱚᱲᱟᱢ ᱨᱮᱠᱚ ᱠᱷᱚᱫᱟᱜᱼᱟ ᱪᱮ ᱵᱟᱝᱟ? ᱚᱱᱟ ᱛᱟᱵᱚᱱ ᱱᱟᱦᱟᱜ ᱠᱚᱢᱮᱱᱴ ᱥᱮᱠᱥᱚᱱ ᱨᱮ ᱞᱟᱹᱭ ᱯᱮ᱾ ᱟᱹᱞᱤᱧ ᱢᱟ ᱱᱟᱦᱟᱜ ᱵᱟᱹᱞᱤᱧ ᱵᱟᱲᱟᱭᱟ, ᱩᱱᱟᱹᱜ ᱫᱚ ᱱᱟᱦᱟᱜ ᱵᱟᱹᱞᱤᱧ ᱧᱟᱢ ᱟᱠᱟᱫᱼᱟ ᱯᱟᱲᱦᱟᱣ ᱠᱚᱨᱮ ᱦᱚᱸ᱾ ᱚᱠᱟ ᱠᱚᱨᱮ ᱪᱚ ᱱᱟᱦᱟᱜ ᱯᱟᱞᱮ ᱚᱱᱠᱟ ᱟᱸᱡᱚᱢ ᱦᱚᱸ ᱵᱟᱹᱞᱤᱧ ᱟᱸᱡᱚᱢ ᱧᱟᱢ ᱟᱠᱟᱫᱼᱟ᱾ ᱟᱫᱚ ᱠᱚᱲᱟᱢ ᱨᱮᱠᱚ ᱠᱷᱚᱫᱟᱜᱼᱟ ᱪᱮ ᱵᱟᱝᱟ, ᱚᱱᱟ ᱫᱚ ᱱᱟᱦᱟᱜ ᱞᱟᱹᱭ ᱧᱚᱜ ᱟᱹᱞᱤᱧ ᱯᱮ ᱠᱚᱢᱮᱱᱴ ᱥᱮᱠᱥᱚᱱ ᱨᱮ᱾ ᱟᱨ ᱡᱩᱫᱤᱢ ᱥᱟᱱᱛᱟᱲ ᱠᱟᱱ ᱜᱮᱭᱟ, ᱵᱟᱝᱢᱟ ᱠᱷᱮᱨᱣᱟᱲ ᱦᱚᱯᱚᱱ ᱠᱟᱱ ᱜᱮᱭᱟᱢ, ᱮᱱᱠᱷᱟᱱ ᱜᱩᱡᱩᱜ ᱢᱟᱲᱟᱝ ᱨᱮ ᱟᱨ ᱵᱟᱝᱢᱟ ᱜᱩᱨᱩᱜ ᱢᱟᱲᱟᱝ ᱨᱮ ᱠᱚᱲᱟ ᱫᱚ ᱥᱤᱠᱷᱟᱹ ᱟᱨ ᱠᱩᱲᱤ ᱫᱚ ᱠᱷᱚᱫᱟ ᱫᱚ ᱞᱟᱹᱠᱛᱤ ᱠᱟᱱ ᱜᱮᱭᱟ᱾ ᱤᱱᱟᱹ ᱜᱮ ᱛᱟᱵᱚᱱ ᱪᱤᱱᱦᱟᱹ᱾ ᱟᱨ ᱡᱩᱫᱤ ᱵᱟᱵᱚ ᱥᱤᱠᱷᱟᱹᱜ ᱟᱨ ᱵᱟᱝ ᱵᱟᱵᱚ ᱠᱷᱚᱫᱟᱜᱼᱟ, ᱮᱱᱠᱷᱟᱱ ᱫᱚ ᱦᱟᱯᱲᱟᱢ ᱠᱚ ᱟᱨ ᱵᱟᱝᱢᱟ ᱦᱟᱲᱟᱢ ᱵᱩᱲᱦᱤ ᱠᱚ ᱴᱷᱮᱱ ᱟᱸᱡᱚᱢ ᱟᱠᱟᱱ ᱞᱮᱠᱟ ᱛᱮᱫᱚ ᱠᱚ ᱞᱟᱹᱭᱟ, ᱡᱮᱢᱚᱱ ᱡᱩᱫᱤ ᱵᱟᱵᱚ ᱠᱷᱚᱫᱟᱜ ᱟᱨ ᱵᱟᱵᱚ ᱥᱤᱠᱷᱟᱹᱜ ᱠᱷᱟᱱ ᱫᱚ ᱜᱚᱡ ᱠᱟᱛᱮ ᱦᱟᱱᱟ ᱯᱩᱨᱤ ᱨᱮ ᱛᱤᱡᱩ ᱠᱚ ᱥᱟᱶ ᱠᱚ ᱚᱵᱚᱨ ᱠᱟᱵᱚᱱᱟ ᱪᱮ ᱪᱮᱫ ᱠᱚ ᱞᱟᱹᱭᱟ, ᱚᱱᱠᱟ ᱠᱚ ᱟᱸᱡᱚᱢ ᱵᱟᱲᱟ ᱟᱠᱟᱫ ᱠᱚᱣᱟᱞᱤᱧ᱾ ᱟᱫᱚ ᱚᱱᱟ ᱠᱟᱛᱷᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟ ᱫᱚ ᱱᱟᱦᱟᱜ ᱵᱟᱹᱞᱤᱧ ᱵᱟᱲᱟᱭᱟ᱾ ᱟᱫᱚ ᱚᱠᱚᱭ ᱠᱚᱵᱚᱱ ᱵᱟᱲᱟᱭ ᱠᱷᱟᱱ ᱱᱚᱣᱟ ᱠᱟᱹᱦᱱᱤ ᱠᱚᱫᱚ ᱛᱟᱵᱚᱱ ᱠᱚᱢᱮᱱᱴ ᱥᱮᱠᱥᱚᱱ ᱨᱮ ᱞᱟᱹᱭ ᱯᱮ᱾ ᱤᱱᱟᱹ ᱛᱟᱭᱚᱢ ᱫᱮᱞᱟ ᱵᱚᱱ ᱧᱮᱞᱟ᱾ ᱟᱵᱚ ᱫᱚ ᱵᱤᱨ ᱵᱚᱝᱥᱚ ᱞᱟᱹᱲᱦᱟᱹᱭ ᱡᱟᱹᱛᱤ ᱠᱟᱱᱟ ᱵᱚ, ᱟᱨ ᱟᱵᱚ ᱚᱠᱟ ᱵᱚ ᱡᱚᱢᱟ, ᱵᱚᱸᱜᱟ ᱦᱚᱸ ᱚᱱᱟ ᱜᱮᱵᱚᱱ ᱵᱚᱸᱜᱟ ᱟᱠᱚ ᱠᱟᱱᱟ᱾ ᱦᱳᱭ, ᱱᱚᱣᱟ ᱫᱚ ᱥᱟᱹᱨᱤ ᱠᱟᱛᱷᱟ ᱜᱮ᱾ ᱟᱵᱚ ᱫᱚ ᱵᱤᱨ ᱵᱚᱝᱥᱚ ᱠᱟᱱᱟ ᱵᱚᱱ᱾ ᱧᱮᱞ ᱟᱠᱟᱫ ᱠᱚᱜᱮᱭᱟᱵᱚᱱ, ᱥᱟᱹᱨᱤ ᱜᱮ ᱵᱟᱝ ᱮᱲᱮ ᱪᱮ ᱥᱟᱹᱨᱤ ᱜᱮ᱾ ᱧᱮᱞ ᱟᱠᱟᱫ ᱨᱮᱦᱚᱸ ᱛᱤᱞᱠᱟᱹ ᱢᱟᱹᱡᱷᱤ, ᱩᱱᱠᱤᱱ ᱦᱚᱸ ᱟᱵᱚᱨᱮᱱ ᱡᱟᱹᱛᱤ ᱠᱟᱱ ᱜᱮᱭᱟ ᱠᱤᱱ᱾ ᱟᱨ ᱜᱮ ᱥᱤᱫᱚ ᱠᱟᱹᱱᱦᱩ ᱛᱟᱹᱠᱤᱱ, ᱩᱱᱠᱤᱱ ᱦᱚᱸ, ᱟᱨ ᱜᱮ ᱵᱤᱨᱥᱟᱹ ᱢᱩᱱᱰᱟᱹ, ᱩᱱᱠᱤᱱ ᱦᱚᱸ ᱥᱮ ᱩᱱᱠᱩ ᱨᱮᱱ ᱜᱟᱬᱟ ᱠᱟᱱ ᱜᱮᱭᱟ ᱪᱮ ᱟᱵᱚᱨᱮᱱ ᱜᱟᱬᱟ ᱠᱟᱱ ᱜᱮᱭᱟ ᱵᱚᱱ᱾ ᱯᱷᱩᱞᱳ ᱡᱷᱟᱱᱚ, ᱪᱟᱸᱫᱽ ᱵᱷᱟᱭᱨᱳ, ᱟᱨ ᱜᱮ ᱟᱹᱰᱤ ᱜᱟᱱ ᱱᱚᱝᱠᱟ ᱢᱮᱱᱟᱜ ᱠᱚᱣᱟ ᱵᱤᱨ ᱛᱟᱵᱚᱱ, ᱦᱟᱥᱟ ᱵᱷᱟᱥᱟ ᱟᱨ ᱥᱟᱶᱛᱟ ᱞᱟᱹᱜᱤᱫ ᱠᱚ ᱞᱟᱹᱲᱦᱟᱹᱭ ᱞᱮᱫᱼᱟ ᱟᱨ ᱡᱤᱣᱤ ᱠᱚ ᱟᱞᱟᱭ ᱞᱮᱫᱼᱟ᱾ ᱚᱸᱰᱮ ᱜᱮ ᱛᱟᱵᱚᱱ ᱯᱨᱚᱢᱟᱬ ᱫᱚ ᱩᱰᱩᱠᱚᱜ ᱠᱟᱱᱟ, ᱟᱵᱚ ᱵᱤᱨ ᱵᱚᱝᱥᱚ ᱠᱟᱱᱟ ᱪᱮ ᱵᱚᱱ ᱵᱟᱝᱟ᱾ ᱟᱨ ᱱᱚᱰᱮ ᱱᱟᱦᱟᱜ ᱟᱨ ᱢᱤᱫᱴᱟᱝ ᱢᱮᱱᱟᱜᱼᱟ, ᱪᱮᱫ ᱢᱟᱥᱮ? ᱚᱠᱟ ᱵᱚ ᱡᱚᱢᱟ, ᱚᱱᱟ ᱦᱚᱸ ᱚᱱᱟ ᱜᱮᱵᱚ ᱵᱚᱸᱜᱟ ᱟᱠᱚᱣᱟ᱾ ᱚᱠᱟ ᱟᱵᱚ ᱵᱚᱱ ᱡᱚᱢᱮᱜᱼᱟ, ᱚᱱᱟ ᱜᱮ ᱵᱚᱸᱜᱟ ᱠᱚᱦᱚᱸ ᱵᱚᱱ ᱵᱚᱸᱜᱟ ᱟᱠᱚ ᱠᱟᱱᱟ ᱟᱵᱚᱨᱮᱱ ᱫᱚ᱾ ᱥᱟᱹᱨᱤ ᱠᱟᱛᱷᱟ ᱜᱮ ᱱᱚᱣᱟ ᱫᱚ᱾ ᱧᱮᱞ ᱯᱮ, ᱟᱵᱚ ᱡᱟᱦᱮᱨ ᱨᱮ ᱱᱟᱦᱟᱜ ᱡᱟᱦᱟᱸ ᱵᱚᱱ ᱵᱚᱸᱜᱟ ᱟᱠᱚ ᱠᱟᱱᱟ, ᱪᱩᱨᱩᱡ ᱪᱟᱣᱞᱮ ᱟᱨ ᱥᱤᱢ ᱯᱤᱭᱟᱹᱞ ᱱᱟᱦᱟᱜ ᱡᱟᱦᱟᱸ ᱵᱚᱱ ᱵᱚᱸᱜᱟ ᱟᱠᱚ ᱠᱟᱱᱟ, ᱵᱟᱞᱮ ᱥᱤᱢ ᱵᱟᱞᱮ ᱠᱷᱚᱫᱮ, ᱱᱩᱠᱩ ᱫᱚ ᱟᱵᱚ ᱵᱚᱸᱜᱟ ᱠᱚᱵᱚᱱ ᱮᱢᱟ ᱟᱠᱚ ᱠᱟᱱᱟ᱾ ᱜᱩᱲ ᱫᱚ ᱱᱟᱦᱟᱜ ᱟᱵᱚ ᱵᱚᱱ ᱡᱚᱢᱮᱜᱼᱟ ᱪᱮ ᱵᱟᱝᱟ? ᱚᱱᱟ ᱜᱮ ᱱᱟᱦᱟᱜ ᱠᱚ ᱞᱟᱹᱭ ᱟᱠᱟᱫᱼᱟ᱾ ᱟᱨ ᱵᱟᱝᱢᱟ ᱡᱟᱦᱟᱸ ᱵᱚᱱ ᱵᱚᱸᱜᱟᱭᱟ, ᱚᱱᱟ ᱜᱮ ᱵᱚᱸᱜᱟ, ᱟᱵᱚ ᱡᱟᱦᱟᱸ ᱵᱚᱱ ᱡᱚᱢᱮᱜᱼᱟ, ᱚᱱᱟ ᱜᱮᱵᱚᱱ ᱵᱚᱸᱜᱟ ᱟᱠᱚ ᱠᱟᱱᱟ᱾ ᱟᱨ ᱵᱟᱝᱢᱟ ᱵᱚᱸᱜᱟ ᱠᱚ ᱡᱟᱦᱟᱸ ᱵᱚᱱ ᱵᱚᱸᱜᱟ ᱟᱠᱚ ᱠᱟᱱᱟ, ᱚᱱᱟ ᱜᱮ ᱟᱵᱚ ᱦᱚᱸᱵᱚᱱ ᱡᱚᱢᱮᱜᱼᱟ, ᱚᱱᱟ ᱠᱚ ᱥᱟᱨᱮᱡ ᱜᱮ ᱟᱵᱚ ᱵᱚᱱ ᱡᱚᱢᱮᱜᱼᱟ᱾ ᱟᱨ ᱥᱟᱹᱨᱤ ᱠᱟᱛᱷᱟ ᱜᱮ, ᱟᱨ ᱦᱟᱺᱰᱤ ᱦᱚᱸᱵᱚᱱ ᱵᱚᱸᱜᱟᱭᱮᱜᱼᱟ ᱦᱟᱯᱲᱟᱢ ᱠᱚ, ᱟᱨ ᱵᱟᱝᱟ ᱵᱚᱸᱜᱟ ᱵᱩᱨᱩ ᱠᱚᱵᱚᱱ ᱵᱚᱸᱜᱟ ᱟᱠᱚ ᱠᱟᱱᱟ, ᱚᱱᱟ ᱥᱟᱨᱮᱡ ᱦᱚᱸᱵᱚᱱ ᱡᱚᱢᱮᱫ ᱜᱮᱭᱟ᱾ ᱚᱱᱟ ᱦᱚᱸ ᱢᱤᱫ ᱞᱮᱠᱟᱛᱮ ᱧᱮᱞ ᱞᱮᱠᱷᱟᱱ ᱫᱚ ᱡᱟᱦᱟᱱ ᱵᱚᱸᱜᱟ ᱟᱠᱟᱱᱟ, ᱚᱱᱟ ᱜᱮᱵᱚᱱ ᱡᱚᱢᱮᱜᱼᱟ᱾ ᱟᱨ ᱢᱮᱱ ᱞᱮᱠᱷᱟᱱ ᱱᱮᱛᱟᱨ ᱡᱮᱱᱟᱨᱮᱥᱚᱱ ᱨᱮᱱ ᱫᱚ ᱱᱟᱦᱟᱜ ᱛᱟᱵᱚᱱ ᱠᱟᱹᱴᱤᱡ ᱵᱚᱱ ᱟᱯᱟᱫ ᱟᱠᱟᱱᱟ ᱯᱟᱞᱮ᱾ ᱵᱚᱸᱜᱟ ᱫᱚ ᱤᱠᱷᱟᱹᱡ ᱵᱚᱱ ᱵᱚᱸᱜᱟᱭᱮᱫᱼᱟ ᱪᱮ ᱵᱟᱝᱟ, ᱢᱮᱱᱠᱷᱟᱱ ᱦᱟᱺᱰᱤ ᱠᱚᱫᱚ ᱧᱩ ᱠᱚᱨᱮ ᱫᱚ ᱟᱹᱰᱤ ᱜᱮᱵᱚᱱ ᱞᱟᱦᱟᱜ ᱠᱟᱱᱟ, ᱟᱨ ᱵᱟᱝᱢᱟ ᱵᱚᱱ ᱟᱹᱰᱤ ᱠᱚᱲᱟ ᱜᱮᱵᱚᱱ ᱧᱩᱭᱟ ᱟᱨ ᱚᱲᱟᱜ ᱠᱚᱨᱮ ᱵᱚᱱ ᱱᱮᱭᱟᱣ ᱨᱚᱯᱚᱲ ᱠᱟᱱᱟ᱾ ᱟᱫᱚ ᱞᱤᱧ ᱱᱮᱦᱚᱨᱮᱫ ᱵᱚᱱᱟ ᱡᱮ ᱚᱱᱟ ᱫᱚ ᱵᱟᱹᱭ ᱵᱟᱹᱭ ᱛᱮᱵᱚᱱ ᱠᱚᱢ ᱧᱚᱜᱽ ᱢᱟ ᱟᱨ ᱡᱟᱹᱛᱤ ᱥᱟᱶᱛᱟ ᱫᱷᱚᱨᱚᱢ ᱞᱟᱹᱜᱤᱫ ᱟᱵᱚ ᱦᱚᱸᱵᱚᱱ ᱞᱟᱦᱟᱜ ᱢᱟ ᱟᱨ ᱩᱱᱠᱩ ᱟᱵᱚ ᱵᱤᱨ ᱠᱚᱣᱟᱜ ᱛᱟᱲᱟᱢ ᱰᱟᱦᱟᱨ ᱠᱚᱵᱚᱱ ᱯᱟᱸᱡᱟᱭ ᱢᱟ᱾ ᱟᱨ ᱡᱮᱢᱚᱱ ᱟᱵᱚ ᱦᱚᱸ ᱱᱚᱜᱼᱚᱭ ᱟᱵᱚ ᱱᱤᱛᱚᱜ ᱦᱚᱸ ᱟᱵᱚ ᱥᱟᱱᱛᱟᱲ ᱡᱟᱹᱛᱤ ᱟᱨ ᱵᱟᱝ ᱥᱟᱶᱛᱟ ᱨᱮ ᱟᱵᱚ ᱡᱟᱹᱛᱤ ᱦᱚᱲ ᱫᱚ ᱟᱹᱰᱤ ᱠᱚᱲᱟ ᱜᱮᱵᱚᱱ ᱡᱟᱹᱨᱤ ᱚᱪᱚᱜ ᱠᱟᱱᱟ ᱟᱨ ᱵᱟᱝᱢᱟ ᱵᱚᱱ ᱫᱤᱠᱩ ᱠᱚᱴᱷᱮᱱ ᱠᱷᱚᱱ ᱟᱹᱰᱤ ᱜᱮᱵᱚᱱ ᱞᱟᱜᱟ ᱚᱪᱚᱜ ᱠᱟᱱᱟ ᱟᱨ ᱵᱟᱝ ᱟᱹᱰᱤ ᱜᱟᱱ ᱜᱮ ᱱᱟᱦᱟᱜ ᱠᱚ ᱦᱚᱭᱨᱟᱱᱮᱫ ᱵᱚᱱᱟ᱾ ᱟᱫᱚ ᱚᱱᱟ ᱠᱚ ᱴᱷᱮᱱ ᱠᱷᱚᱱ ᱡᱮᱢᱚᱱ ᱟᱵᱚ ᱵᱚᱱ ᱵᱩᱜᱤ ᱱᱟᱯᱟᱭ ᱞᱮᱱ ᱟᱨ ᱵᱟᱝᱢᱟ ᱵᱤᱨ ᱠᱚᱣᱟᱜ ᱦᱚᱨ ᱰᱟᱦᱟᱨ ᱯᱟᱸᱡᱟ ᱞᱮ ᱮᱱᱟᱝ ᱚᱱᱟ ᱠᱚᱫᱚ ᱦᱟᱸᱜ ᱵᱚᱱ ᱧᱟᱢ ᱨᱩᱣᱟᱹᱲᱟ ᱟᱨ ᱵᱟᱝ ᱵᱩᱜᱤ ᱱᱟᱯᱟᱭ ᱵᱚᱱ ᱛᱟᱦᱮᱱᱟ᱾ ᱚᱱᱟᱛᱤᱧ ᱞᱟᱹᱭᱟ ᱵᱤᱨ ᱦᱚᱲ ᱠᱚᱣᱟᱜ, ᱵᱤᱨ ᱢᱟᱱᱮ ᱩᱱᱠᱩ ᱟᱵᱚᱨᱮᱱ ᱡᱟᱦᱟᱱᱟᱜ ᱠᱚ ᱛᱟᱦᱮᱸ ᱠᱟᱱᱟ ᱛᱟᱵᱚᱱ ᱞᱟᱹᱲᱦᱟᱹᱭ ᱵᱤᱨ ᱟᱨ ᱵᱟᱝ ᱱᱟᱦᱟᱜ ᱩᱱᱠᱩ ᱡᱟᱦᱟᱸᱭ ᱵᱚᱸᱜᱟ ᱵᱩᱨᱩ ᱠᱚᱣᱟᱜ ᱛᱟᱲᱟᱢ ᱰᱟᱦᱟᱨ ᱜᱮᱵᱚᱱ ᱯᱟᱸᱡᱟᱭ, ᱮᱱ ᱥᱩᱠ ᱨᱮ ᱵᱩᱜᱤ ᱱᱟᱯᱟᱭ ᱨᱮᱵᱚᱱ ᱛᱟᱦᱮᱱᱟ᱾ ᱟᱫᱚ ᱱᱚᱣᱟ ᱵᱷᱤᱰᱤᱭᱳ ᱫᱚ ᱱᱟᱦᱟᱜ ᱱᱤᱱᱟᱹᱜ ᱜᱮᱞᱤᱧ ᱟᱹᱜᱩ ᱟᱠᱟᱫᱼᱟ᱾ ᱱᱤᱭᱟᱹ ᱛᱟᱭᱚᱢ ᱵᱷᱤᱰᱤᱭᱳ ᱨᱮ ᱟᱨ ᱡᱟᱦᱟᱱᱟᱜ ᱢᱮᱱᱟᱜᱼᱟ, ᱚᱱᱟ ᱠᱚᱞᱤᱧ ᱟᱹᱜᱩ ᱛᱚᱨᱟᱭᱟ, ᱟᱹᱜᱩᱭᱟᱞᱤᱧ᱾ ᱟᱨ ᱱᱚᱣᱟ ᱫᱚ ᱟᱹᱰᱤ ᱢᱟᱨᱟᱝ ᱠᱟᱱᱟ ᱱᱟᱦᱟᱜ ᱥᱟᱛᱟᱢ ᱫᱚ ᱟᱨ ᱵᱟᱝ ᱵᱤᱥᱚᱭ ᱫᱚ᱾ ᱟᱫᱚ ᱱᱤᱭᱟᱹ ᱵᱷᱤᱰᱤᱭᱳ ᱨᱮᱫᱚ ᱱᱤᱱᱟᱹᱜ ᱜᱮᱞᱤᱧ ᱟᱹᱜᱩ ᱟᱠᱟᱫᱼᱟ᱾ ᱟᱨ ᱚᱠᱟ ᱠᱚᱨᱮ ᱱᱟᱦᱟᱜ ᱞᱟᱹᱭ ᱞᱟᱹᱭ ᱛᱮᱞᱤᱧ ᱞᱟᱹᱭ ᱵᱷᱩᱞᱛᱤ ᱟᱠᱟᱫᱼᱟ ᱪᱮᱞᱤᱧ ᱜᱟᱹᱞᱛᱤ ᱟᱠᱟᱫ ᱠᱷᱟᱱ, ᱚᱱᱟ ᱫᱚ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱨ ᱵᱷᱤᱰᱤᱭᱳ ᱠᱚ ᱢᱩᱪᱟᱹᱫ ᱵᱷᱳᱨ ᱧᱮᱞ ᱠᱮᱫ ᱞᱟᱹᱜᱤᱫ ᱵᱚᱱ ᱟᱹᱰᱤ ᱟᱹᱰᱤ ᱥᱟᱨᱦᱟᱣ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱠᱟᱜᱼᱟ ᱵᱚᱱ, ᱟᱨ ᱜᱟᱛᱮ ᱠᱚᱴᱷᱮᱱ ᱵᱚᱱ ᱥᱮᱭᱟᱨᱟ, ᱟᱨ ᱢᱤᱫᱴᱟᱝ ᱢᱤᱫᱴᱟᱝ ᱥᱟᱵᱥᱠᱨᱟᱭᱤᱵ ᱵᱚᱱ ᱚᱛᱟ ᱠᱟᱜᱼᱟ᱾ ᱟᱨ ᱡᱮᱢᱚᱱ ᱤᱱᱟᱹ ᱫᱚ ᱥᱟᱵᱥᱠᱨᱟᱭᱤᱵ ᱞᱮᱠᱷᱟᱱ ᱢᱟᱲᱟᱝ ᱥᱮᱫ ᱡᱟᱦᱟᱸ ᱵᱷᱤᱰᱤᱭᱳ ᱞᱤᱧ ᱟᱯᱞᱳᱰᱟ, ᱤᱱᱟᱹ ᱫᱚ ᱟᱵᱚ ᱴᱷᱮᱱ ᱥᱚᱸᱜᱮ ᱥᱮᱴᱮᱨᱚᱜᱼᱟ᱾ ᱟᱨ ᱱᱚᱣᱟ ᱛᱤᱱᱟᱹᱜ ᱜᱟᱱ ᱠᱩᱠᱞᱤ ᱞᱤᱧ ᱞᱟᱹᱭ ᱟᱠᱟᱫᱼᱟ, ᱟᱹᱞᱤᱧ ᱱᱟᱦᱟᱜ ᱛᱤᱱᱟᱹᱜ ᱞᱤᱧ ᱵᱟᱰᱟᱭᱟ, ᱟᱨ ᱤᱱᱟᱹᱜ ᱫᱚᱞᱤᱧ ᱞᱟᱹᱭ ᱠᱮᱜᱼᱟ᱾ ᱟᱨ ᱛᱤᱱᱟᱹᱜ ᱵᱟᱹᱞᱤᱧ ᱵᱟᱰᱟᱭᱟ, ᱚᱱᱟ ᱠᱩᱠᱞᱤ ᱞᱤᱧ ᱫᱚᱦᱚ ᱟᱠᱟᱫᱼᱟ, ᱚᱱᱟ ᱠᱩᱠᱞᱤ ᱨᱮᱱᱟᱜ ᱞᱟᱹᱱᱟᱹᱭ ᱦᱚᱸᱵᱚᱱ ᱞᱟᱹᱭ ᱢᱟ, ᱞᱤᱧ ᱟᱥᱚᱜ ᱠᱟᱱᱟ᱾ ᱟᱨ ᱚᱠᱟ ᱠᱚᱨᱮ ᱜᱟᱹᱞᱛᱤᱜ ᱠᱷᱟᱱ, ᱚᱱᱟ ᱫᱚ ᱱᱟᱦᱟᱜ ᱞᱟᱹᱭ ᱟᱹᱞᱤᱧ ᱯᱮ᱾ ᱟᱫᱚ ᱛᱮᱦᱮᱧ ᱞᱟᱹᱜᱤᱫ ᱫᱚ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱞᱤᱧ ᱢᱩᱪᱟᱹᱫᱮᱜᱼᱟ᱾ ᱟᱨ ᱞᱤᱧ ᱱᱤᱭᱟᱹ ᱛᱟᱭᱚᱢ ᱱᱟᱦᱟᱜ ᱵᱷᱤᱰᱤᱭᱳ ᱨᱮ ᱟᱨ ᱜᱮᱞᱮ ᱵᱷᱤᱰᱤᱭᱳ ᱥᱟᱶ ᱛᱮᱞᱤᱧ ᱦᱤᱡᱩᱜᱼᱟ᱾ ᱟᱨ ᱦᱟᱸᱜ ᱱᱚᱣᱟ ᱟᱨ ᱜᱮᱵᱚᱱ ᱯᱟᱲᱦᱟᱜᱼᱟ, ᱚᱱᱟ ᱫᱚ ᱢᱟᱨᱟᱝ ᱜᱮᱭᱟ ᱪᱮ, ᱮᱱᱠᱷᱟᱱ ᱠᱚᱢ ᱠᱚᱢ ᱛᱮᱜᱮ ᱢᱟᱨᱟᱝ, ᱢᱤᱫ ᱫᱷᱟᱣ ᱨᱮ ᱢᱟᱨᱟᱝ ᱠᱷᱟᱱ ᱫᱚ ᱧᱮᱧᱮᱞ ᱦᱚᱸᱵᱚᱱ ᱟᱹᱲᱤᱥᱚᱜᱼᱟ᱾ ᱚᱱᱟᱛᱮ ᱟᱫᱷᱟ ᱟᱫᱷᱟ ᱛᱮᱞᱤᱧ ᱟᱹᱜᱩᱭᱮᱫᱼᱟ᱾ ᱟᱫᱚ ᱛᱮᱦᱮᱧ ᱞᱟᱹᱜᱤᱫ ᱫᱚ ᱱᱤᱱᱟᱹᱜ ᱜᱮ, ᱢᱟ ᱛᱚᱵᱮ᱾